ᱡᱚᱦᱟᱨ ᱜᱮ ᱡᱚᱛᱚ ᱠᱚ, ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱟᱹᱛᱩ ᱫᱤᱥᱚᱢ ᱞᱮᱠᱟ ᱤᱧ ᱵᱩᱡᱷᱟᱹᱣᱮᱫᱼᱟ, ᱚᱠᱟ ᱡᱚᱝᱜᱚᱞ ᱡᱷᱟᱲᱤ ᱠᱚᱛᱮ ᱤᱫᱤᱧ ᱠᱟᱱᱟ ᱤᱧ ᱫᱚ᱾ ᱡᱚᱦᱟᱨ ᱜᱮ ᱡᱚᱛᱚ ᱠᱚ, ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱡᱟᱦᱟᱸ ᱞᱮᱠᱟ ᱟᱯᱮ ᱤᱧᱟᱹᱜ ᱧᱮᱞ ᱠᱮᱜᱼᱟ ᱯᱮ ᱵᱷᱩᱵᱽᱱᱮᱥᱚᱨ ᱴᱨᱤᱯ, ᱛᱚ ᱟᱹᱰᱤ ᱦᱚᱲ ᱠᱩᱞᱤᱧ ᱠᱟᱱᱟ ᱠᱤ ᱫᱤᱫᱤ ᱟᱢᱟᱜ ᱵᱷᱩᱵᱽᱱᱮᱥᱚᱨ ᱨᱮ ᱮᱠᱥᱯᱤᱨᱤᱭᱮᱱᱥ ᱪᱮᱫ ᱞᱮᱠᱟ ᱛᱟᱦᱮᱸ ᱞᱮᱱᱟ, ᱢᱳ ᱵᱚᱥ ᱨᱮ ᱮᱠᱥᱯᱤᱨᱤᱭᱮᱱᱥ ᱪᱮᱫ ᱞᱮᱠᱟ ᱛᱟᱦᱮᱸ ᱞᱮᱱᱟ, ᱟᱨ ᱚᱱᱟ ᱥᱚᱦᱚᱨ ᱠᱩᱥᱤᱭᱟᱜ ᱟᱢ ᱪᱮ ᱵᱟᱝᱟ? ᱛᱚ ᱪᱚᱞᱚ ᱡᱚᱛᱚ ᱨᱮᱭᱟᱜ ᱛᱮᱞᱟ ᱛᱮᱦᱮᱧᱤᱧ ᱮᱢᱟ ᱯᱮᱭᱟ᱾ ᱟᱨ ᱦᱳᱭ, ᱱᱚᱣᱟ ᱨᱮ ᱟᱯᱮ ᱧᱮᱞ ᱫᱟᱲᱮᱭᱟᱜᱼᱟ ᱯᱮ ᱟᱱᱥᱤᱱ ᱯᱷᱩᱴᱮᱡᱽ, ᱢᱚᱛᱞᱚᱵ ᱤᱧ ᱠᱩᱪ ᱠᱩᱪ ᱵᱞᱚᱜ ᱮᱦᱚᱵ ᱢᱟ ᱮᱦᱚᱵ ᱞᱟᱹᱧ, ᱵᱟᱹᱠᱤ ᱚᱱᱟ ᱵᱟᱹᱧ ᱢᱩᱪᱟᱹᱫ ᱞᱟᱜᱼᱟ᱾ ᱪᱤᱠᱟᱹᱛᱮ ᱠᱤ ᱟᱨ ᱡᱚᱛᱚ ᱤᱧ ᱜᱤᱧ ᱞᱟᱹᱭ ᱟᱯᱮ ᱥᱮ ᱪᱮᱫ? ᱪᱚᱞᱚ ᱟᱯᱮ ᱚᱱᱟ ᱧᱮᱞ ᱞᱮᱯᱮ, ᱤᱥᱠᱮ ᱵᱟᱫ ᱱᱟᱦᱟᱜ ᱞᱟᱹᱭ ᱟᱯᱮᱭᱟᱹᱧ᱾ ᱛᱚ ᱰᱮ 1 ᱤᱧᱟᱹᱜ ᱵᱷᱩᱵᱽᱱᱮᱥᱚᱨ ᱨᱮ ᱪᱮᱫ ᱞᱮᱠᱟ ᱛᱟᱦᱮᱸ ᱞᱮᱱᱟ ᱛᱟᱦᱮᱸᱫ? In fact, day 1 was one of the best day, ᱴᱷᱤᱠ ᱜᱮᱭᱟ, ᱵᱮᱥᱴ ᱰᱮ ᱛᱟᱦᱮᱸ ᱞᱮᱱᱟ ᱛᱤᱧ ᱛᱟᱦᱮᱸᱫ᱾ ᱟᱨ ᱪᱮᱫ ᱞᱟᱹᱜᱤᱫ ᱛᱟᱦᱮᱸ ᱞᱮᱱᱟ ᱚᱱᱟ ᱫᱚ ᱟᱯᱮ ᱥᱟᱶ ᱵᱟᱹᱧ ᱥᱮᱭᱟᱨᱟ᱾ Personal, let it be personal, okay? In fact, ᱤᱧ ᱫᱚ ᱯᱟᱞᱮ ᱚᱱᱟ ᱞᱟᱹᱜᱤᱫ ᱜᱤᱧ ᱪᱟᱞᱟᱣ ᱞᱮᱱᱟ ᱛᱟᱦᱮᱸᱫ ᱵᱷᱩᱵᱽᱱᱮᱥᱚᱨ᱾ ᱛᱚ ᱰᱮ 2 ᱫᱚ ᱟᱞᱮ ᱪᱟᱞᱟᱣ ᱞᱮᱱ ᱛᱟᱦᱮᱸᱫ ᱞᱮ ᱨᱟᱡᱽᱢᱮᱦᱮᱞ ᱢᱟᱨᱠᱮᱴ, ᱡᱟᱦᱟᱸ ᱢᱮᱱᱟᱠᱚ ᱠᱤ ᱵᱷᱩᱵᱽᱱᱮᱥᱚᱨ ᱨᱮᱭᱟᱜ ᱡᱚᱛᱚ ᱠᱷᱚᱱᱟᱜ ᱵᱤᱜᱮᱥᱴ ᱟᱨ ᱪᱤᱯᱮᱥᱴ ᱢᱟᱨᱠᱮᱴ ᱠᱟᱱᱟ᱾ ᱮᱱᱠᱷᱟᱱ ᱫᱚ ᱟᱞᱮ ᱫᱚ ᱚᱱᱟ ᱦᱤᱞᱳᱜ ᱨᱟᱡᱽᱢᱮᱦᱮᱞ ᱢᱟᱨᱠᱮᱴ ᱪᱟᱞᱟᱣ ᱮᱱᱟᱞᱮ᱾ ᱟᱨ ᱵᱟᱰᱟᱭ ᱯᱮ, ᱚᱱᱟ ᱦᱤᱞᱳᱜ ᱤᱱᱟᱹᱜ ᱥᱤᱛᱩᱝ ᱠᱟᱱᱟ ᱛᱟᱦᱮᱸᱫ ᱪᱮ, ᱮᱱᱠᱷᱟᱱ ᱫᱚ ᱟᱹᱭᱩᱵ ᱟᱹᱭᱩᱵ ᱞᱮ ᱪᱟᱞᱟᱣ ᱮᱱᱟ᱾ ᱛᱚ ᱵᱞᱚᱜ ᱥᱴᱟᱨᱴ ᱢᱟ ᱥᱴᱟᱨᱴ ᱠᱮᱜ ᱤᱧ, ᱵᱟᱹᱠᱤ ᱵᱟᱹᱧ ᱮᱱᱰ ᱫᱟᱲᱮᱭᱟᱫᱼᱟ᱾ ᱛᱚ ᱪᱚᱞᱚ ᱚᱱᱟ ᱨᱮᱭᱟᱜ ᱜᱮ ᱟᱱᱥᱤᱱ ᱯᱷᱩᱴᱮᱡᱽ ᱠᱚ ᱧᱮᱞ ᱯᱮ᱾ ᱛᱚ ᱟᱞᱮ ᱪᱟᱞᱟᱜ ᱠᱟᱱᱟᱞᱮ ᱢᱤᱫᱴᱟᱝ ᱢᱟᱨᱠᱮᱴ, ᱡᱟᱦᱟᱸ ᱠᱤ ᱵᱷᱩᱵᱽᱱᱮᱥᱚᱨ ᱨᱮᱭᱟᱜ ᱡᱚᱛᱚ ᱠᱷᱚᱱᱟᱜ ᱮᱠ ᱱᱚᱢᱵᱚᱨ ᱢᱟᱨᱠᱮᱴ ᱢᱮᱱᱟ ᱠᱚ, ᱦᱮᱸ ᱪᱮ᱾ ᱟᱨ ᱵᱞᱚᱜᱥ ᱠᱚᱨᱮ ᱦᱚᱸ ᱧᱮᱞ ᱵᱟᱲᱟ ᱟᱠᱟᱫᱟᱹᱧ, ᱤᱭᱩᱴᱤᱭᱩᱵ ᱠᱚᱨᱮ ᱧᱮᱞ ᱵᱟᱲᱟ ᱟᱠᱟᱫᱟᱹᱧ ᱦᱚᱲᱟᱜ᱾ ᱛᱚ ᱢᱮᱱᱟ ᱠᱚ ᱠᱤ ᱚᱱᱟ ᱫᱚ ᱵᱷᱩᱵᱽᱱᱮᱥᱚᱨ ᱨᱮ ᱡᱚᱛᱚ ᱠᱷᱚᱱᱟᱜ ᱵᱤᱜᱮᱥᱴ ᱮᱱᱰ ᱪᱤᱯᱮᱥᱴ ᱢᱟᱨᱠᱮᱴ ᱠᱟᱱᱟ, ᱴᱷᱤᱠ ᱜᱮᱭᱟ, ᱨᱟᱡᱽᱢᱮᱦᱮᱞ ᱢᱟᱨᱠᱮᱴ, ᱵᱤᱞᱰᱤᱝ ᱢᱟᱨᱠᱮᱴ ᱦᱚᱸ ᱥᱟᱭᱟᱫ ᱢᱮᱱᱟ ᱠᱚ ᱚᱱᱟ ᱫᱚ᱾ ᱛᱚ ᱱᱤᱛᱚᱝ 5 ᱥᱟᱰᱮ ᱠᱟᱱᱟ ᱟᱹᱭᱩᱵᱟᱜ᱾ ᱚᱸᱰᱮ ᱥᱮᱴᱮᱨ ᱥᱮᱴᱮᱨ ᱛᱮ ᱧᱩᱛᱚᱜᱼᱟ ᱱᱟᱦᱟᱜ ᱞᱮ, ᱯᱟᱛᱟ ᱱᱟᱦᱤ ᱪᱮᱫ, ᱤᱧ ᱫᱚ ᱧᱩᱛ ᱧᱩᱛ ᱦᱚᱸ ᱵᱞᱚᱜ ᱵᱮᱱᱟᱣ ᱥᱮ ᱪᱮᱫ? ତ ଆଜି ଆମେ ଯାଉଛି ରାଜମହଲ ମାର୍କେଟକୁ। ᱟᱨ, oh, I'm so bad at, sorry. ᱛᱚ ᱤᱧ ᱩᱲᱤᱭᱟ ᱨᱚᱲ ᱵᱮᱥᱛᱮ ᱵᱟᱹᱧ ᱵᱟᱲᱟᱭᱟ, ᱯᱞᱤᱡᱽ ᱤᱠᱟᱹ ᱠᱟᱹᱧ ᱯᱮ ᱡᱟᱦᱟᱸ ᱨᱮ ᱵᱷᱩᱞ ᱦᱩᱭ ᱜᱚᱫᱚᱜ ᱠᱷᱟᱱ ᱫᱚ, ᱦᱮᱸ ᱪᱮ᱾ ᱛᱚ ᱟᱞᱮ ᱫᱚ ᱨᱟᱡᱽᱢᱮᱦᱮᱞ ᱢᱟᱨᱠᱮᱴ ᱪᱟᱞᱟᱣ ᱮᱱᱟᱞᱮ ᱟᱨ ᱡᱚᱛᱚ ᱠᱷᱚᱱᱟᱜ ᱢᱟᱲᱟᱝ ᱱᱚᱣᱟ ᱯᱟᱜᱽᱨᱟ ᱫᱚᱠᱟᱱ ᱜᱮᱞᱮ ᱧᱮᱞ ᱧᱟᱢ ᱠᱮᱜᱼᱟ᱾ ᱟᱨ ᱱᱚᱰᱮ ᱯᱟᱜᱽᱨᱟ ᱧᱟᱢᱚᱜ ᱠᱟᱱᱟ ᱛᱟᱦᱮᱸᱫ 30 ᱴᱟᱠᱟ ᱠᱟᱛᱮ᱾ ᱟᱨᱮ ᱵᱟᱝᱟ ᱵᱚᱠᱟ, ᱱᱚᱣᱟ ᱠᱚᱫᱚ ᱵᱟᱝᱟ, 30 ᱴᱟᱠᱟ ᱫᱚ ᱢᱟᱲᱟᱝ ᱟᱜ 30 ᱴᱟᱠᱟ ᱠᱟᱛᱮ ᱧᱟᱢᱚᱜ ᱠᱟᱱᱟ᱾ ᱱᱚᱣᱟ ᱢᱟ ᱛᱟᱦᱮᱸ ᱡᱚᱛᱚ ᱦᱚᱲᱟᱜ ᱟᱞᱟᱜᱽ ᱟᱞᱟᱜᱽ ᱨᱮᱴ ᱛᱟᱦᱮᱸ ᱞᱮᱱᱟ, ᱵᱟᱴ ᱟᱹᱰᱤ ᱱᱟᱯᱟᱭ ᱱᱟᱯᱟᱭ ᱛᱟᱦᱮᱸ ᱞᱮᱱᱟ, ᱥᱩᱱᱫᱚᱨ ᱥᱩᱱᱫᱚᱨ ᱠᱟᱞᱮᱠᱥᱚᱱ ᱛᱟᱦᱮᱸ ᱞᱮᱱᱟ᱾ ᱟᱨ ᱱᱚᱣᱟ ᱢᱟᱨᱠᱮᱴ ᱨᱮᱦᱚᱸ ᱵᱷᱤᱲ ᱧᱚᱜ ᱞᱮᱱᱟ ᱠᱚ ᱦᱚᱲ, ᱯᱟᱛᱟ ᱱᱟᱦᱤ ᱠᱳᱵᱷᱤᱰ ᱫᱚ ᱪᱮᱫ ᱠᱟᱱᱟ᱾ ᱮᱠ ᱛᱚ ᱟᱹᱭᱩᱵ ᱟᱹᱭᱩᱵ ᱟᱹᱜᱩ ᱠᱤᱫᱤᱧᱟ ᱠᱟᱱ, ᱵᱞᱚᱜ ᱵᱮᱱᱟᱣ ᱵᱟᱭ ᱵᱮᱱᱟᱜ ᱠᱟᱱᱟ᱾ ᱴᱷᱤᱠᱟᱹ ᱢᱟ ᱴᱷᱤᱠᱟᱹ, ᱛᱟᱨᱟᱥ ᱜᱮ ᱦᱤᱡᱩᱜ ᱠᱟᱱᱟ ᱞᱟᱭᱤᱴ ᱨᱮᱭᱟᱜ᱾ ᱱᱤᱛᱚᱜ ᱵᱟᱹᱧ ᱵᱞᱚᱜ ᱫᱟᱲᱮᱭᱟᱜ ᱠᱟᱱᱟ, ᱧᱤᱫᱟᱹᱭᱮᱱᱟ, ᱵᱟᱥ ᱪᱮᱦᱨᱟ ᱧᱮᱞᱚᱜ ᱠᱟᱱᱟ ᱟᱨ ᱥᱟᱢᱟᱱ ᱠᱚᱫᱚ ᱵᱟᱭ ᱧᱮᱞ ᱧᱟᱢᱚᱜᱼᱟ᱾ ᱞᱮᱠᱤᱱ ᱠᱤᱭᱩᱴ ᱞᱟᱜ ᱨᱟᱦᱟ᱾ ᱱᱚᱝᱠᱟ ᱜᱮ ᱨᱩᱣᱟᱹᱲ ᱦᱩᱭᱩᱜ ᱠᱟᱱᱟ ᱱᱤᱛᱚᱝ ᱫᱚ᱾ 8 ᱥᱟᱰᱮ ᱠᱟᱱᱟ, ᱯᱟᱛᱟ ᱱᱟᱦᱤ ᱵᱟᱥ ᱧᱟᱢᱟ ᱱᱟᱦᱟᱜ ᱞᱮ ᱪᱮ ᱵᱟᱝᱟ᱾ ᱥᱚᱨᱤ, ᱱᱚᱣᱟ ᱦᱚᱸ ᱵᱞᱚᱜ ᱵᱟᱹᱧ ᱫᱮᱠᱷᱟᱣ ᱯᱮᱭᱟ, ᱞᱮᱠᱤᱱ ᱢᱚᱥᱛ ᱜᱮᱭᱟ ᱱᱚᱣᱟ ᱡᱟᱭᱜᱟ, ᱵᱚᱦᱚᱛ ᱟᱪᱪᱷᱟ᱾ ଆଉ ମୁଁ ସେ ମାର୍କେଟରେ ଫୁଚକା ଖାଇଥିଲି। ଓ ସରି, ଫୁଚକା ᱫᱚ ᱵᱟᱝᱟ, क्या बोलते हैं, ᱜᱩᱯᱪᱩᱯ ᱠᱚ ᱢᱮᱱᱟ, ᱦᱳᱭ᱾ ᱛᱚ ᱢᱩ ᱜᱩᱯᱪᱩᱯ ᱠᱷᱟᱭᱛᱷᱤᱞᱤ ᱟᱨ ᱱᱚᱣᱟ ᱤᱧᱟᱹᱜ ᱯᱞᱮᱴ, ᱜᱩᱯᱪᱩᱯ ᱣᱟᱞᱟ ᱯᱞᱮᱴ, ᱟᱨ ᱚᱱᱟ ᱫᱚ 20 ᱴᱟᱠᱟ ᱯᱞᱮᱴ ᱛᱟᱦᱮᱸ ᱠᱟᱱᱟ᱾ ᱚᱱᱛᱮ ᱫᱚ ᱱᱤᱝᱠᱟᱹ ᱜᱮᱠᱚ ᱮᱢᱚᱜᱼᱟ ᱯᱞᱮᱴ ᱨᱮ, ᱟᱨ ᱱᱤᱡᱮ ᱛᱮᱜᱮ ᱡᱚᱢ ᱢᱮ᱾ ᱛᱚ ᱟᱨᱦᱚᱸ ᱫᱚᱥᱟᱨ ᱦᱤᱞᱳᱜ ᱫᱚ ᱢᱳ ᱵᱟᱥ ᱥᱟᱵ ᱠᱟᱛᱮ ᱟᱹᱞᱤᱧ ᱫᱚ ᱪᱟᱞᱟᱣᱮᱱᱟᱞᱤᱧ ᱛᱟᱦᱮᱸᱫ ᱴᱨᱟᱭᱵᱟᱞ ᱢᱤᱭᱩᱡᱤᱭᱟᱢ ᱧᱮᱞ᱾ ᱟᱨ ᱚᱱᱟ ᱦᱤᱞᱳᱜ ᱫᱚ ᱵᱷᱟᱹᱵᱤ ᱠᱮᱜᱼᱟ ᱞᱤᱧ ᱠᱤ ᱵᱟᱦᱨᱮ ᱨᱮᱜᱮ ᱞᱟᱧᱪ ᱠᱚᱨᱟᱣ ᱟᱹᱞᱤᱧ᱾ ᱮᱱᱠᱷᱟᱱ ᱫᱚ ᱟᱹᱞᱤᱧ ᱱᱚᱣᱟ ᱢᱤᱫᱴᱟᱝ ᱨᱳᱰ ᱥᱟᱭᱤᱰ ᱨᱮ ᱦᱳᱴᱮᱞ ᱛᱟᱦᱮᱸ ᱞᱮᱱᱟ, ᱚᱸᱰᱮ ᱟᱨ ᱟᱹᱞᱤᱧ ᱫᱚ ᱡᱚᱢ ᱞᱟᱹᱜᱤᱫ ᱞᱤᱧ ᱦᱩᱱᱟᱹᱝ ᱞᱟᱧᱪ᱾ ᱮᱱᱠᱷᱟᱱ ᱚᱸᱰᱮ ᱵᱟᱲᱟᱭ ᱧᱮᱞ ᱠᱮᱫ ᱠᱚᱣᱟᱧ ᱠᱤ IT software engineers ᱠᱚ ᱪᱮ ᱵᱟᱥᱠᱮ ᱫᱟᱠᱟ ᱡᱚᱢᱮᱜᱼᱟ ᱠᱚ ᱛᱟᱦᱮᱸᱫ, ᱢᱚᱛᱞᱚᱵ ᱫᱟᱦᱤ ᱯᱚᱠᱷᱟᱲᱩ ᱢᱮᱱᱟ ᱠᱚ ᱚᱱᱛᱮ ᱫᱚ, ᱛᱚ ᱚᱱᱟ ᱡᱚᱢᱮᱜᱼᱟ ᱠᱚ ᱠᱤᱨᱤᱧ ᱠᱟᱛᱮ ᱛᱟᱦᱮᱸᱫ᱾ ᱤᱧ ᱢᱟ ᱧᱮᱞ ᱠᱟᱛᱮ ᱟᱹᱰᱤ ᱥᱚᱠ ᱜᱤᱧ ᱵᱩᱡᱷᱟᱹᱣ ᱠᱮᱜᱼᱟ᱾ ᱟᱨ ᱤᱧ ᱫᱚ ᱱᱚᱰᱮ ᱯᱮᱲᱟ ᱫᱟᱠᱟ ᱞᱤᱧ ᱡᱚᱡᱚᱢ ᱠᱟᱱᱟ ᱟᱨ ᱠᱩᱥᱤ ᱧᱮᱞ ᱯᱮ, ᱨᱟᱹᱥᱠᱟᱹ, ᱩᱯᱷ, ᱠᱳᱭ ᱛᱚ ᱨᱳᱠ ᱞᱳ᱾ ᱩᱱᱟᱹᱜ ᱰᱷᱮᱨ ᱩᱛᱩ ᱛᱟᱦᱮᱸ ᱞᱮᱱᱟ ᱛᱟᱦᱮᱸᱫ ᱪᱮ, ᱮᱱᱠᱷᱟᱱ ᱚᱱᱟ ᱨᱮᱭᱟᱜ ᱨᱟᱹᱥᱠᱟᱹ ᱟᱞᱟᱜᱽ ᱥᱮ ᱛᱟᱦᱮᱸ ᱞᱮᱱᱟ᱾ ᱟᱨ ᱵᱚᱦᱚᱛ ᱦᱤ ᱚᱛᱷᱮᱱᱴᱤᱠ ᱩᱲᱤᱭᱟ ᱠᱩᱭᱡᱤᱱ ᱛᱟᱦᱮᱸ ᱞᱮᱱᱟ ᱛᱟᱦᱮᱸᱫ, ᱡᱚᱛᱚ ᱟᱹᱰᱤ ᱥᱤᱵᱤᱞ ᱜᱮᱠᱚ ᱤᱥᱤᱱ ᱟᱠᱟᱫ ᱛᱟᱦᱮᱸᱫ ᱟᱨ ᱡᱚᱛᱚ ᱜᱮ ᱟᱹᱰᱤ ᱥᱤᱵᱤᱞ ᱜᱮ ᱠᱟᱱᱟ ᱛᱟᱦᱮᱸᱫ᱾ ᱱᱚᱣᱟ ᱫᱚ ᱵᱟᱲᱜᱮ ᱯᱟᱥᱴᱟ ᱠᱟᱱᱟ ᱛᱟᱠᱚ, ᱴᱷᱤᱠ ᱜᱮᱭᱟ᱾ ᱛᱚ ᱱᱚᱰᱮ ᱫᱚ ᱟᱹᱞᱤᱧ ᱯᱷᱳᱴᱳ ᱟᱹᱞᱤᱧ ᱵᱟᱲᱜᱮ ᱯᱟᱥᱴᱟ ᱨᱮ᱾ ᱟᱨ ᱱᱚᱰᱮ ᱥᱮ ᱱᱚᱣᱟ ᱚᱲᱟᱜ ᱠᱚ, ᱢᱚᱛᱞᱚᱵ, ᱩᱫᱽᱜᱟᱹᱨ ᱠᱟᱱᱟ ᱮᱠᱪᱩᱭᱮᱞᱤ ᱫᱚ, ᱦᱮᱸ ᱪᱮ, ᱵᱟᱹᱠᱤ ᱱᱚᱰᱮ ᱥᱮ ᱵᱟᱭ ᱩᱫᱽᱜᱟᱹᱨ ᱠᱟᱱᱟ, ᱪᱤᱠᱟᱹᱛᱮ ᱠᱤ ᱵᱩᱥᱩᱵ ᱛᱮᱠᱚ ᱫᱟᱞᱚᱵ ᱟᱠᱟᱫ ᱪᱮ, ᱮᱱᱠᱷᱟᱱ ᱚᱱᱟ ᱤᱫᱤ ᱛᱮ ᱩᱫᱽᱜᱟᱹᱨ ᱵᱟᱭ ᱵᱩᱡᱷᱟᱹᱜ ᱠᱟᱱᱟ᱾ और बहुत सुंदर हरियाली है यहाँ पे। Oh God, it's worth coming here. ᱟᱨ ᱵᱟᱲᱟᱭ, ᱟᱨ ᱢᱤᱫᱴᱟᱝ ᱠᱟᱛᱷᱟ, ᱯᱷᱟᱨᱥᱴ ᱴᱟᱭᱤᱢ ᱱᱤᱝᱠᱟᱹ ᱦᱩᱭ ᱟᱠᱟᱱᱟ ᱱᱤᱭᱟᱹ 2 ᱥᱟᱞ ᱨᱮ ᱠᱤ ᱤᱧ ᱡᱟᱦᱟᱸᱭ ᱥᱟᱶ ᱵᱞᱚᱜᱤᱝ ᱦᱮᱡ ᱟᱠᱟᱱᱟᱹᱧ ᱟᱨ ᱩᱱᱤ ᱤᱧᱟᱹᱜ ᱵᱞᱚᱜ ᱮᱫᱟᱭ ᱟᱨ ᱭᱟ ᱯᱷᱤᱨ ᱤᱧᱟᱹᱜ ᱯᱷᱳᱴᱳ ᱠᱷᱤᱪᱟᱹᱣ ᱮᱫᱟᱭ᱾ ᱟᱫᱟᱨᱣᱟᱭᱤᱡᱽ ᱤᱧ ᱦᱟᱢᱮᱥᱟ ᱢᱮᱱ ᱦᱩᱭ ᱟᱠᱟᱫᱤᱧᱟ ᱠᱤ ᱟᱪᱪᱷᱟ ᱢᱟᱥᱮ ᱯᱷᱳᱴᱳ ᱧᱚᱜ ᱠᱟᱹᱧ ᱯᱮ ᱭᱟ ᱯᱷᱤᱨ ᱢᱟᱥᱮ ᱵᱞᱚᱜ ᱧᱚᱜ ᱠᱟᱹᱧ ᱯᱮ, ᱞᱮᱠᱤᱱ ᱤᱧᱤᱡ ᱠᱟᱡᱤᱱ ᱯᱷᱟᱨᱥᱴ ᱴᱟᱭᱤᱢ ᱱᱤᱝᱠᱟᱹ ᱠᱟᱱᱟᱭ ᱠᱤ ᱠᱷᱩᱫ ᱛᱮ ᱢᱤᱛᱟᱹᱧ ᱠᱟᱱᱟ ᱠᱤ ᱫᱮ ᱵᱷᱤᱰᱤᱭᱳ ᱢᱤᱭᱟᱹᱧ, ᱟᱢ ᱚᱱᱟ ᱠᱚ ᱠᱚᱨᱟᱣ ᱢᱮ ᱭᱟ ᱯᱷᱤᱨ ᱫᱮ ᱯᱷᱳᱴᱳ ᱢᱤᱭᱟᱹᱧ᱾ I'm so blessed. ᱛᱚ ᱡᱩᱫᱤ ᱟᱯᱮ ᱤᱧ ᱠᱤ ᱤᱱᱥᱴᱟᱜᱨᱟᱢ ᱨᱮ ᱯᱷᱚᱞᱳᱤᱧ ᱠᱟᱱᱟ ᱯᱮ ᱛᱟᱦᱮᱸᱫ ᱪᱮ, ᱮᱱᱠᱷᱟᱱ ᱫᱚ ᱤᱧ ᱢᱤᱭᱩᱡᱤᱭᱟᱢ ᱨᱮ ᱯᱳᱥᱴ ᱰᱟᱞᱟᱣ ᱠᱟᱛᱮ ᱤᱧᱤᱧ ᱚᱞ ᱞᱟᱜᱼᱟ ᱛᱟᱦᱮᱸᱫ ᱠᱤ ᱢᱤᱭᱩᱡᱤᱭᱟᱢ ᱢᱟᱧ ᱪᱟᱞᱟᱣ ᱞᱮᱱᱟ, ᱵᱟᱠᱤ ᱢᱤᱭᱩᱡᱤᱭᱟᱢ ᱞᱮᱠᱟ ᱫᱚ ᱪᱮᱫ ᱦᱚᱸ ᱥᱤᱱ ᱵᱟᱭ ᱛᱟᱦᱮᱸ ᱞᱮᱱᱟ᱾ ᱚᱱᱟ ᱫᱚ ᱚᱱᱟ ᱞᱟᱹᱜᱤᱫ ᱪᱤᱠᱟᱹᱛᱮ ᱠᱤ ᱚᱸᱰᱮ ᱡᱟᱦᱟᱸ ᱢᱤᱭᱩᱡᱤᱭᱟᱢ ᱛᱟᱦᱮᱸ ᱞᱮᱱᱟ, ᱚᱸᱰᱮ ᱫᱚ ᱵᱟᱠᱚ ᱯᱷᱳᱴᱳ ᱦᱚᱪᱚᱣᱟᱜ ᱠᱟᱱᱟ ᱛᱟᱦᱮᱸᱫ, ᱵᱷᱤᱰᱤᱭᱳᱜᱨᱟᱯᱷᱤ ᱦᱚᱪᱚᱣᱟᱜ ᱠᱟᱱᱟ ᱠᱚ ᱛᱟᱦᱮᱸᱫ᱾ ᱛᱚ ᱱᱚᱰᱮ ᱤᱧ ᱥᱴᱟᱨᱴ ᱞᱮᱫᱟᱹᱧ ᱛᱟᱦᱮᱸᱫ ᱛᱷᱚᱲᱟ ᱥᱟ ᱵᱷᱤᱰᱤᱭᱳᱜᱨᱟᱯᱷᱤ ᱵᱟᱠᱷᱨᱟ, ᱵᱟᱠᱤ ᱯᱤᱪᱷᱮ ᱠᱷᱚᱱ ᱟᱣᱟᱡᱽ ᱦᱮᱡ ᱮᱱᱟ, ᱟᱸᱡᱚᱢ ᱯᱮ ᱱᱚᱜᱼᱚ ᱱᱚᱝᱠᱟ᱾ ᱴᱷᱤᱠ ᱟᱪᱷᱮ᱾ ᱠᱷᱮᱨ, ᱵᱞᱚᱜᱟᱨᱥ ᱟᱜ ᱫᱚ ᱱᱚᱝᱠᱟ ᱦᱩᱭ ᱵᱟᱲᱟ ᱜᱚᱫᱚᱜ ᱜᱮᱭᱟ᱾ ᱛᱚ ᱫᱚᱥᱟᱨ ᱫᱤᱱ ᱟᱹᱞᱤᱧ ᱞᱤᱧ ᱪᱟᱞᱟᱣᱮᱱᱟ ᱱᱚᱱᱫᱚᱱ ᱠᱟᱱᱚᱱ ᱡᱩ ᱧᱮᱞ, ᱟᱨ ᱪᱮᱫ ᱠᱚᱞᱤᱧ ᱧᱮᱞ ᱠᱮᱜᱼᱟ ᱚᱱᱟ ᱦᱟᱸᱜ ᱰᱤᱥᱠᱨᱤᱯᱥᱚᱱ ᱨᱮ ᱦᱮᱱᱟᱜ ᱞᱤᱝᱠ, ᱚᱸᱰᱮ ᱠᱟᱛᱮ ᱧᱮᱞ ᱯᱮ᱾ ᱟᱹᱞᱤᱧ I love ᱱᱚᱱᱫᱚᱱ ᱠᱟᱱᱚᱱ ᱨᱮ ᱯᱷᱳᱴᱳᱜ ᱠᱟᱱᱟᱞᱤᱧ᱾ ᱟᱨ ᱫᱮᱠᱷᱚ ᱞᱟᱡᱟᱜ ᱠᱟᱱᱟᱧ, ᱢᱮᱛᱟᱭ ᱠᱟᱱᱟᱧ, "ᱟᱪᱪᱷᱟ, ᱟᱪᱪᱷᱟ, ᱯᱳᱡᱽ ᱱᱟᱦᱤ, ᱤᱥᱠᱳ ᱛᱚ ᱥᱚᱨᱢᱟᱱᱟ ᱦᱤ ᱦᱮ᱾" ᱟᱨ ᱱᱩᱭ ᱛᱟᱨᱟ ᱧᱮᱞᱮ ᱯᱮ, ᱢᱟᱢᱟᱥ ᱵᱚᱭ ᱪᱮ ᱜᱟᱨᱞ ᱠᱟᱱᱟᱭ, ᱢᱟᱢᱟᱥ ᱵᱚᱭ ᱜᱮ ᱵᱩᱡᱷᱟᱹᱜ ᱠᱟᱱᱟ᱾ ᱟᱨᱮ ᱫᱩᱫᱩ ᱠᱟᱱᱟ ᱱᱩᱭ ᱢᱟ᱾ ᱟᱪᱪᱷᱟ, ᱫᱩᱱᱤᱭᱟᱹ ᱠᱚᱯᱮ ᱟᱹᱣᱲᱤ ᱜᱮ ᱦᱮᱱᱟᱜ ᱠᱚᱣᱟ, ᱜᱚᱴᱟ ᱦᱮᱱᱟᱜ ᱠᱚᱣᱟ᱾ ᱦᱟᱹᱱᱤ ᱢᱤᱫᱴᱟᱝ ᱫᱮᱡ ᱟᱠᱟᱱᱟᱭ, ᱦᱟᱹᱱᱤ ᱢᱤᱫᱴᱟᱝ ᱫᱮᱡ ᱟᱠᱟᱱᱟᱭ, ᱟᱨ ᱚᱛ ᱨᱮ ᱫᱩᱱᱤᱭᱟᱹ ᱵᱷᱟᱨ ᱠᱟ ᱦᱮᱱᱟᱜ ᱠᱚᱣᱟ ᱵᱟᱸᱫᱚᱨ᱾ ᱱᱩᱭ ᱫᱚ ᱨᱮᱱᱩᱠᱟ ᱠᱟᱱᱟᱭ, ᱱᱚᱱᱫᱚᱱᱤᱡ ᱵᱟᱹᱦᱩ, ᱟᱨ ᱩᱱᱠᱤᱱ ᱫᱚ ᱟᱡᱨᱮᱱ ᱜᱤᱫᱽᱨᱟᱹ᱾ ᱢᱤᱫᱴᱟᱝ ᱟᱜ ᱧᱩᱛᱩᱢ ᱫᱚ ᱵᱟᱦᱩᱵᱚᱞᱤ ᱟᱨ ᱢᱤᱫᱴᱟᱝ ᱧᱩᱛᱩᱢ ᱫᱚ ᱠᱩᱱᱫᱚᱱ᱾ ᱛᱚ ᱰᱮ 6 ᱟᱨ 7 ᱫᱚ ᱟᱨᱦᱚᱸ ᱨᱮᱥᱴ ᱦᱟᱛᱟᱣ ᱠᱮᱜᱼᱟ ᱞᱤᱧ, ᱪᱤᱠᱟᱹ ᱛᱮᱜᱮ ᱱᱚᱱᱫᱚᱱ ᱠᱟᱱᱚᱱ ᱤᱱᱟᱹᱜ ᱢᱟᱨᱟᱝ ᱛᱟᱦᱮᱸ ᱞᱮᱱᱟ ᱛᱟᱦᱮᱸᱱ, ᱦᱮᱸ ᱪᱮ, ᱮᱱᱠᱷᱟᱱ ᱛᱟᱲᱟᱢ ᱛᱮᱜᱮ ᱟᱹᱞᱤᱧ ᱫᱚ ᱯᱩᱨᱟᱹ ᱫᱟᱬᱟ ᱠᱮᱜᱼᱟ ᱞᱤᱧ᱾ ᱮᱱᱠᱷᱟᱱ ᱫᱚ ᱠᱟᱹᱡ ᱞᱟᱸᱜᱟ ᱧᱚᱜ ᱮᱱᱟᱞᱤᱧ ᱛᱟᱦᱮᱸᱱ, ᱟᱨ ᱥᱤᱛᱩᱝ ᱦᱚᱸ ᱩᱱ ᱡᱚᱦᱚᱜ ᱤᱱᱟᱹᱜ ᱥᱤᱛᱩᱝ ᱠᱟᱱᱟ ᱛᱟᱦᱮᱸᱫ ᱠᱤ ᱚᱠᱟ ᱥᱮᱫ ᱫᱟᱬᱟ ᱵᱟᱲᱟ ᱦᱚᱸ ᱵᱟᱭ ᱥᱮᱱ ᱥᱟᱱᱟ ᱠᱟᱱᱟ ᱛᱟᱦᱮᱸᱫ᱾ ᱛᱚ ᱱᱤᱛᱚᱝ ᱦᱤᱡᱩᱜ ᱠᱟᱱᱟ ᱰᱮ 8᱾ ᱛᱚ ᱰᱮ 8 ᱦᱤᱞᱳᱜ ᱫᱚ ᱟᱞᱮ ᱪᱟᱞᱟᱣ ᱮᱱᱟᱞᱮ ᱛᱟᱦᱮᱸᱫ ᱯᱩᱨᱤ ᱡᱚᱜᱚᱱᱱᱟᱛᱷ᱾ ᱴᱷᱤᱠ ᱜᱮᱭᱟ, ᱯᱩᱨᱤ ᱞᱮ ᱪᱟᱞᱟᱣ ᱮᱱᱟ᱾ ᱟᱨ ᱱᱚᱰᱮ ᱮᱠᱴᱩ ᱤᱧ ᱠᱟᱛᱷᱟ ᱢᱮᱱ ᱥᱟᱱᱟᱧ ᱠᱟᱱᱟ, ᱟᱞᱮ ᱵᱷᱩᱵᱽᱱᱮᱥᱚᱨ ᱠᱷᱚᱱ ᱯᱩᱨᱤ ᱪᱟᱞᱟᱜ ᱞᱟᱹᱜᱤᱫ ᱪᱮ ᱠᱳᱭ ᱥᱟᱫᱷᱚᱱ ᱵᱟᱞᱮ ᱧᱟᱢᱮᱫ ᱛᱟᱦᱮᱱ, ᱦᱮᱸ ᱪᱮ, ᱟᱹᱠᱤᱱ ᱦᱚᱸ ᱵᱟᱹᱠᱤᱱ ᱵᱟᱰᱟᱭᱟ ᱛᱟᱦᱮᱸᱫ ᱠᱤ ᱪᱮᱫ ᱛᱮ ᱪᱟᱞᱟᱜ ᱟᱠᱚ, ᱟᱨ ᱤᱧ ᱢᱟ ᱱᱟᱣᱟ ᱜᱮ ᱛᱟᱦᱮᱸ ᱞᱮᱱ ᱛᱟᱦᱮᱱ, ᱦᱮᱸ ᱪᱮ᱾ ᱛᱚ ᱦᱟᱸᱰᱮ ᱠᱷᱚᱱ ᱥᱳᱨᱥ ᱞᱟᱜᱟᱣ ᱵᱟᱲᱟ ᱠᱟᱛᱮᱫ ᱟᱹᱰᱤ ᱰᱷᱮᱨ, ᱮᱱᱠᱷᱟᱱ ᱫᱚ ᱱᱤᱭᱟᱹ ᱞᱮ ᱵᱩᱡᱷᱟᱹᱣ ᱧᱟᱢ ᱠᱮᱜᱼᱟ ᱠᱤ ᱢᱟᱥᱴᱟᱨ ᱠᱮᱱᱴᱤᱱ ᱠᱷᱚᱱ, ᱢᱚᱛᱞᱚᱵ ᱢᱳ ᱵᱚᱥ ᱥᱴᱮᱱᱰ ᱦᱮᱱᱟᱜ ᱚᱸᱰᱮ ᱫᱚ, ᱛᱚ ᱢᱳ ᱵᱚᱥ ᱪᱟᱞᱟᱜᱼᱟ ᱚᱸᱰᱮ ᱠᱷᱚᱱ, ᱦᱮᱸ ᱪᱮ᱾ ᱮᱱᱠᱷᱟᱱ ᱫᱚ ᱚᱱᱟ ᱴᱟᱭᱢᱤᱝ ᱦᱚᱸ ᱵᱟᱞᱮ ᱵᱟᱰᱟᱭ ᱛᱟᱦᱮᱸᱫ, ᱵᱟᱥ ᱤᱱᱟᱹ ᱢᱮᱱ ᱠᱮᱜᱼᱟ ᱠᱚ ᱠᱤ ᱦᱟᱸ 7 ᱵᱟᱡᱮ ᱜᱮ ᱪᱟᱞᱟᱜᱼᱟ ᱵᱟᱥ᱾ ᱮᱱᱠᱷᱟᱱ ᱟᱞᱮ ᱞᱮ ᱢᱮᱱᱮᱫᱼᱟ ᱯᱟᱞᱮ ᱦᱳᱭ ᱢᱤᱫᱴᱟᱝ ᱜᱮ ᱵᱟᱥ ᱪᱟᱞᱟᱜᱼᱟ, ᱮᱱᱠᱷᱟᱱ ᱟᱞᱮ ᱫᱚ 7 ᱵᱟᱡᱮ ᱥᱮᱴᱮᱨ ᱮᱱᱟᱞᱮ ᱚᱱᱟ ᱦᱤᱞᱳᱜ ᱚᱸᱰᱮ᱾ ᱮᱱᱠᱷᱟᱱ ᱫᱚ ᱵᱟᱥ ᱚᱸᱰᱮ ᱪᱟᱞᱟᱣ ᱠᱟᱛᱮ ᱥᱮ ᱚᱸᱰᱮ ᱞᱤᱥᱴ ᱞᱟᱜᱟᱣ ᱞᱟᱜᱼᱟ ᱠᱚ ᱛᱟᱦᱮᱸᱫ, ᱦᱮᱸ ᱪᱮ᱾ ᱛᱚ ᱚᱱᱟ ᱞᱤᱥᱴ ᱟᱞᱮ ᱧᱮᱞ ᱠᱮᱜᱼᱟ ᱞᱮ, ᱛᱚ ᱧᱮᱞ ᱠᱮᱜᱼᱟ ᱞᱮ ᱠᱤ ᱦᱟᱨᱮᱠ ᱟᱫᱷᱟ ᱜᱷᱚᱱᱴᱟ ᱨᱮ ᱯᱩᱨᱤ ᱞᱟᱹᱜᱤᱫ ᱵᱟᱥ ᱪᱟᱞᱟᱜᱼᱟ, ᱢᱳ ᱵᱟᱥ ᱪᱟᱞᱟᱜᱼᱟ᱾ ᱮᱱᱠᱷᱟᱱ ᱫᱚ ᱟᱞᱮᱭᱟᱜ ᱵᱟᱥ ᱛᱟᱦᱮᱸ ᱞᱮᱱᱟ 7:40 ᱠᱚ, ᱮᱱᱠᱷᱟᱱ ᱫᱚ ᱟᱞᱮ ᱚᱱᱟ ᱵᱟᱥ ᱛᱮ ᱪᱟᱞᱟᱣ ᱮᱱᱟᱞᱮ ᱛᱟᱭᱱᱚᱢ᱾ ᱟᱨ ᱚᱱᱟ ᱪᱮ ᱮᱥᱤ ᱵᱟᱥ ᱛᱟᱦᱮᱸ ᱞᱮᱱᱟ᱾ ᱟᱨ ᱚᱱᱟ ᱴᱤᱠᱤᱴ ᱨᱮᱭᱟᱜ ᱵᱷᱟᱲᱟ ᱦᱚᱸᱧ ᱞᱟᱹᱭ ᱟᱯᱮ ᱠᱟᱱᱟ, ᱴᱷᱤᱠ ᱜᱮᱭᱟ, ᱠᱤᱭᱩᱸᱠᱤ ᱤᱧ ᱵᱟᱹᱧ ᱧᱟᱢ ᱠᱟᱱᱟ ᱛᱟᱦᱮᱸᱫ ᱠᱤ ᱤᱧ ᱡᱟᱦᱟᱸ, ᱢᱚᱛᱞᱚᱵ ᱤᱧ ᱡᱟᱦᱟᱸ ᱡᱷᱮᱞᱟᱣ ᱠᱟᱹᱧ ᱟᱯᱮ ᱦᱚᱸ ᱚᱱᱟ ᱡᱷᱮᱞᱟᱣ ᱢᱟᱯᱮ᱾ ᱛᱚ ᱡᱩᱫᱤ ᱟᱯᱮ ᱵᱷᱩᱵᱽᱱᱮᱥᱚᱨ ᱠᱷᱚᱱ ᱡᱟᱦᱟᱸ ᱛᱤᱥ ᱪᱟᱞᱟᱜ ᱟᱯᱮ ᱥᱮ ᱯᱩᱨᱤ, ᱦᱮᱸ ᱪᱮ, ᱟᱨ ᱥᱟᱫᱷᱚᱱ ᱵᱟᱹᱱᱩᱜᱼᱟ, ᱪᱤᱠᱟᱹᱛᱮ ᱠᱤ ᱳᱞᱟ ᱩᱵᱟᱨ ᱞᱮ ᱪᱮᱠ ᱠᱮᱜᱼᱟ ᱥᱮ, ᱛᱚ ᱚᱱᱟ 1500 ᱠᱷᱚᱱ 1600 ᱦᱟᱛᱟᱣᱮᱫᱼᱟ ᱠᱚ ᱛᱟᱦᱮᱸᱫ᱾ ᱛᱚ ᱚᱱᱟ ᱫᱚ ᱟᱞᱮ ᱢᱚᱛᱞᱚᱵ ᱛᱷᱚᱲᱟ ᱥᱟ ᱮᱠᱥᱯᱮᱱᱥᱤᱵᱷ ᱵᱩᱡᱷᱟᱹᱣ ᱠᱮᱜᱼᱟ ᱞᱮ᱾ ᱡᱩᱫᱤ ᱟᱯᱮ ᱤᱱᱟᱹ ᱯᱮ ᱫᱟᱲᱮᱭᱟᱜᱼᱟ ᱯᱮ ᱮᱱᱠᱷᱟᱱ ᱴᱷᱤᱠ ᱜᱮᱭᱟ, ᱟᱫᱟᱨᱣᱟᱭᱤᱡᱽ ᱟᱯᱮ ᱢᱳ ᱵᱟᱥ ᱯᱨᱮᱯᱷᱟᱨ ᱯᱮ, ᱡᱟᱦᱟᱸ ᱠᱤ 1.5 ᱜᱷᱚᱱᱴᱟ ᱨᱮᱜᱮ ᱥᱮᱴᱮᱨ ᱯᱮᱭᱟᱭ, ᱦᱮᱸ ᱪᱮ᱾ ᱮᱱᱠᱷᱟᱱ ᱢᱳ ᱵᱟᱥ ᱛᱮ ᱟᱞᱮ ᱪᱟᱞᱟᱣ ᱮᱱᱟᱞᱮ, ᱮᱱᱠᱷᱟᱱ ᱮᱥᱤ ᱣᱟᱞᱟ ᱨᱮ ᱟᱞᱮᱭᱟᱜ ᱦᱟᱛᱟᱣ ᱠᱮᱜᱼᱟᱭ 110, 110 ᱴᱟᱠᱟ ᱢᱤᱫ ᱦᱚᱲᱟᱜ᱾ ᱟᱨ ᱡᱟᱵ ᱨᱩᱣᱟᱹᱲ ᱦᱮᱡ ᱮᱱᱟᱞᱮ ᱪᱮ, ᱛᱚ ᱩᱱ ᱡᱚᱦᱚᱜ ᱫᱚ ᱱᱚᱱ ᱮᱥᱤ ᱣᱟᱞᱟ ᱛᱮᱞᱮ ᱦᱮᱡ ᱮᱱᱟ, ᱮᱱᱠᱷᱟᱱ ᱩᱱ ᱡᱚᱦᱚᱜ ᱫᱚ 70 ᱴᱟᱠᱟ ᱠᱟᱛᱮ ᱦᱟᱛᱟᱣ ᱠᱮᱜᱼᱟ ᱤᱭᱟᱹ ᱫᱷᱟᱹᱵᱤᱡ, ᱵᱷᱩᱵᱽᱱᱮᱥᱚᱨ ᱠᱷᱚᱱ ᱯᱩᱨᱤ, ᱯᱩᱨᱤ ᱠᱷᱚᱱ ᱵᱷᱩᱵᱽᱱᱮᱥᱚᱨ ᱤᱱᱠᱟᱹ᱾ ᱟᱨ ᱵᱟᱥ ᱦᱟᱨᱮᱠ ᱟᱫᱷᱟ ᱜᱷᱚᱱᱴᱟ ᱨᱮ ᱪᱟᱞᱟᱜᱼᱟ, ᱛᱚ ᱠᱳᱭ ᱯᱨᱚᱵᱞᱮᱢ ᱵᱟᱹᱱᱩᱜᱼᱟ, ᱟᱯᱮ ᱡᱟᱦᱟᱸ ᱛᱤ ᱨᱮᱜᱮ ᱥᱮᱱ ᱫᱟᱲᱮᱭᱟᱜᱼᱟ ᱯᱮ᱾ ᱟᱨ ᱦᱟᱱᱛᱮ ᱠᱷᱚᱱ ᱦᱚᱸ ᱧᱟᱢᱚᱜ ᱜᱮᱭᱟ ᱵᱟᱥ, ᱥᱟᱭᱟᱫ ᱟᱠᱷᱨᱤ ᱵᱟᱥ 8 ᱵᱟᱡᱮ ᱧᱟᱢᱚᱜᱼᱟ ᱨᱟᱛ ᱛᱟᱠ, ᱟᱨ ᱱᱚᱰᱮ ᱠᱷᱚᱱ ᱫᱚ ᱥᱮᱛᱟᱜ 6 ᱵᱟᱡᱮ ᱠᱷᱚᱱ ᱵᱟᱥ ᱧᱟᱢᱚᱜᱼᱟ᱾ ᱱᱤᱛᱚᱝ 12 ᱥᱟᱰᱮ ᱠᱟᱱᱟ ᱟᱨ ᱦᱚᱲ ᱧᱮᱞ ᱠᱚᱯᱮ ᱫᱩᱨ ᱫᱩᱨ ᱪᱮᱫ ᱞᱮᱠᱟ ᱱᱤᱛᱚᱝ ᱦᱚᱸ ᱦᱤᱡᱩᱜ ᱠᱟᱱ ᱜᱮᱭᱟ ᱠᱚ᱾ ᱟᱨ ᱱᱚᱰᱮ ᱫᱚ ᱢᱚᱱᱫᱤᱨ ᱠᱷᱩᱞᱟᱹᱣ ᱜᱮ ᱛᱟᱦᱮᱱᱟ, ᱟᱹᱭᱩᱵ ᱫᱷᱟᱹᱵᱤᱡ ᱟᱢ ᱵᱚᱸᱜᱟ ᱵᱩᱨᱩ ᱫᱟᱲᱮᱭᱟᱜ ᱟᱢ᱾ ᱢᱚᱛᱞᱚᱵ ᱟᱢ ᱱᱚᱰᱮ ᱩᱯᱟᱹᱥ ᱠᱟᱛᱮ ᱦᱤᱡᱩᱜ ᱢᱮ, ᱚᱱᱟ ᱡᱟᱹᱨᱩᱨᱤ ᱵᱟᱝᱟ, ᱟᱢ ᱡᱚᱢ ᱠᱟᱛᱮ ᱦᱚᱸᱢ ᱦᱮᱡ ᱫᱟᱲᱮᱭᱟᱜ ᱜᱮᱭᱟ᱾ ᱵᱟᱹᱠᱤ ᱤᱧ ᱫᱚ ᱩᱯᱟᱹᱥ ᱛᱮᱜᱮ ᱦᱮᱡ ᱞᱮᱱᱟᱹᱧ ᱛᱟᱦᱮᱸᱫ᱾ ᱟᱨ ᱵᱚᱸᱜᱟ ᱵᱩᱨᱩ ᱠᱟᱛᱮᱫ ᱤᱧ ᱫᱚ ᱢᱟᱦᱟᱯᱨᱚᱥᱟᱫᱽ ᱡᱚᱢ ᱠᱮᱜᱼᱟᱹᱧ᱾ ᱟᱨ ᱦᱳᱭ, ᱢᱟᱦᱟᱯᱨᱚᱥᱟᱫᱽ ᱫᱚ ᱡᱟᱹᱨᱩᱲ ᱡᱚᱢ ᱯᱮ ᱜᱮ ᱱᱟᱦᱟᱜ, ᱦᱮᱸ ᱥᱮ? ᱚᱸᱰᱮ ᱵᱷᱤᱛᱟᱹᱨ ᱨᱮ ᱧᱟᱢᱚᱜᱼᱟ᱾ ᱦᱟᱸ, ᱟᱹᱰᱤ ᱵᱮᱥ ᱵᱩᱡᱷᱟᱹᱜᱼᱟ᱾ 50 ᱴᱟᱠᱟ ᱢᱤᱱᱤᱢᱟᱢ ᱠᱟᱱᱟ, ᱛᱚ ᱚᱱᱟ ᱛᱮᱜᱮᱢ ᱡᱚᱢ ᱵᱤᱜᱼᱟ᱾ ᱛᱚ ᱟᱯᱮ ᱚᱸᱰᱮ ᱡᱚᱢ ᱫᱟᱲᱮᱭᱟᱜᱼᱟ ᱯᱮ, ᱴᱷᱤᱠ ᱜᱮᱭᱟ? ᱟᱨ ᱥᱤᱛᱩᱝ ᱫᱚ ᱥᱤᱛᱩᱝ ᱧᱚᱜ ᱠᱟᱱ ᱜᱮᱭᱟ, ᱦᱮᱸ ᱪᱮ? ᱛᱚ ᱱᱤᱛᱚᱝ ᱤᱧᱟᱹᱜ ᱮᱰᱵᱷᱟᱭᱤᱥ ᱱᱤᱭᱟᱹ ᱠᱟᱱᱟ ᱠᱤ ᱡᱩᱫᱤ ᱟᱯᱮ ᱦᱤᱡᱩᱜ ᱠᱟᱱᱟ ᱯᱮ ᱥᱮ, ᱮᱱᱠᱷᱟᱱ ᱱᱚᱣᱟ ᱱᱚᱰᱮ ᱦᱮᱱᱟᱜᱼᱟ ᱯᱷᱨᱤ ᱵᱮᱜᱮᱡᱽ ᱠᱟᱣᱩᱱᱴᱟᱨ, ᱴᱷᱤᱠ ᱜᱮᱭᱟ? ᱟᱨ ᱡᱩᱛᱟ ᱠᱚ ᱛᱟᱢ, ᱢᱳᱵᱟᱭᱤᱞ ᱠᱚ ᱛᱟᱢ, ᱵᱮᱜᱽ ᱠᱚ ᱯᱷᱨᱤ ᱛᱮᱜᱮ᱾ ᱫᱚᱦᱚ ᱠᱟᱜᱼᱟ ᱠᱚ ᱱᱚᱰᱮ ᱠᱟᱣᱩᱱᱴᱟᱨ ᱨᱮ᱾ ᱛᱚ ᱫᱟᱜ ᱵᱳᱛᱚᱞ ᱫᱚ ᱥᱟᱵ ᱛᱟᱨᱟ ᱠᱟᱜ ᱯᱮ, ᱴᱷᱤᱠ ᱜᱮᱭᱟ, ᱠᱤᱭᱩᱸᱠᱤ ᱵᱷᱤᱛᱟᱹᱨ ᱨᱮ 2-3 ᱜᱷᱚᱱᱴᱟ ᱟᱢ, ᱢᱚᱛᱞᱚᱵ ᱥᱚᱢᱚᱭ ᱞᱟᱜᱟᱜ ᱜᱮᱭᱟ, ᱦᱮᱸ ᱥᱮ? ᱮᱱᱠᱷᱟᱱ ᱟᱢᱟᱜ ᱵᱚᱴᱚᱞ ᱫᱚ ᱱᱤᱡᱮ ᱛᱮᱜᱮ ᱥᱟᱵ ᱠᱟᱜ ᱢᱮ᱾ ᱟᱨ ᱡᱚᱛᱚ ᱠᱷᱚᱱ ᱤᱢᱯᱚᱨᱴᱮᱱᱴ, ᱱᱤᱡᱮᱨᱟᱜ ᱵᱮᱜᱽ ᱟᱜ ᱨᱟᱠᱥᱟ ᱱᱤᱡᱮᱨ ᱜᱮ ᱠᱚᱨᱟᱣ ᱜᱮ, ᱢᱚᱛᱞᱚᱵ ᱵᱮᱜᱽ ᱢᱚᱛᱞᱚᱵ ᱚᱱᱟ ᱦᱮᱱᱰ ᱵᱮᱜᱽ ᱠᱚ ᱛᱟᱦᱮᱱᱟ ᱥᱮ, ᱭᱟ ᱯᱷᱤᱨ ᱯᱟᱨᱥ ᱠᱚ ᱛᱟᱦᱮᱱᱟ, ᱚᱸᱰᱮ ᱱᱤᱡᱮᱨᱟᱜ ᱵᱮᱜᱽ ᱫᱚ ᱴᱷᱤᱠ ᱛᱮᱜᱮ ᱫᱚᱦᱚ ᱠᱟᱜ ᱢᱮ᱾ ᱟᱨ ᱵᱷᱤᱲ ᱛᱟᱦᱮᱱᱟ ᱠᱟᱹᱴᱤᱡ ᱚᱸᱰᱮ, ᱴᱷᱤᱠ ᱜᱮᱭᱟ, ᱴᱷᱮᱞᱟ ᱴᱷᱮᱞᱤ ᱦᱩᱭᱩᱜᱼᱟ, ᱵᱟᱹᱠᱤ ᱟᱞᱚᱢ ᱴᱷᱮᱞᱟ ᱴᱷᱮᱞᱤᱭᱟ ᱵᱤᱥᱛᱤ ᱟᱢ, ᱴᱷᱤᱠ ᱜᱮᱭᱟ, ᱦᱚᱲ ᱫᱚ ᱴᱷᱮᱞᱟ ᱴᱷᱮᱞᱤ ᱦᱚᱪᱚᱣᱟᱱ ᱠᱚ, ᱟᱢ ᱟᱞᱚᱢ ᱴᱷᱮᱞᱟ ᱴᱷᱮᱞᱤᱭᱟ ᱵᱤᱥᱛᱤ, ᱴᱷᱤᱠ ᱜᱮᱭᱟ, ᱟᱨ ᱵᱮᱥᱛᱮ ᱫᱚᱨᱥᱚᱱᱚᱜ ᱢᱮ, ᱵᱟᱥ ᱤᱱᱟᱹᱜ ᱜᱮ ᱟᱨ ᱢᱮᱱᱟᱹᱧ᱾ ᱵᱟᱴ ᱦᱤᱡᱩᱜ ᱯᱮ ᱮᱠ ᱵᱟᱨ ᱯᱩᱨᱤ ᱢᱚᱱᱫᱤᱨ᱾ ᱟᱨ ᱵᱟᱲᱟᱭ ᱯᱮ, ᱡᱟᱦᱟᱸ ᱢᱮᱱᱟ ᱠᱚ ᱥᱮ ᱪᱟᱨᱚ ᱫᱷᱟᱢ ᱠᱤ ᱭᱟᱛᱨᱟ ᱢᱮᱱᱟ ᱠᱚ ᱥᱮ, ᱪᱟᱨᱴᱤ ᱫᱷᱟᱢ ᱦᱮᱱᱟᱜᱼᱟ, ᱪᱟᱨᱴᱤ ᱫᱷᱟᱢ ᱦᱮᱱᱟᱜᱼᱟ᱾ ᱟᱨ ᱚᱸᱰᱮ ᱠᱷᱚᱱ ᱥᱮ ᱱᱚᱣᱟ ᱯᱩᱨᱤ ᱡᱚᱜᱚᱱᱱᱟᱛᱷ ᱢᱤᱫᱴᱟᱝ ᱫᱷᱟᱢ ᱠᱟᱱᱟ᱾ ᱛᱚ ᱤᱧᱟᱹᱜ ᱢᱤᱫᱴᱟᱝ ᱫᱷᱟᱢ ᱠᱚᱢᱯᱞᱤᱴ ᱮᱱᱟ ᱱᱤᱛᱚᱝ᱾ ᱛᱚ ᱜᱩᱡᱩᱜ ᱢᱟᱲᱟᱝ ᱨᱮ ᱵᱟᱹᱠᱤ ᱟᱨ ᱛᱤᱱ ᱫᱷᱟᱢ ᱦᱮᱱᱟᱜᱼᱟ, ᱨᱟᱢᱮᱥᱣᱚᱨᱚᱢ, ᱫᱣᱟᱨᱤᱠᱟ ᱟᱨ ᱵᱚᱫᱨᱤᱱᱟᱛᱷ ᱥᱟᱭᱟᱫ᱾ ᱛᱚ ᱩᱱᱠᱩ ᱱᱟᱦᱟᱜ ᱜᱩᱡᱩᱜ ᱢᱟᱲᱟᱝ ᱨᱮ ᱪᱟᱞᱟᱜ ᱦᱩᱭᱩᱜᱼᱟ᱾ ᱛᱚ ᱫᱚᱨᱥᱚᱱ ᱵᱟᱲᱟ ᱠᱟᱛᱮ ᱟᱞᱮ ᱪᱟᱞᱟᱣ ᱮᱱᱟᱞᱮ ᱵᱤᱪ ᱨᱮ᱾ ᱟᱨ ᱵᱤᱪ ᱨᱮ ᱪᱮᱫ ᱢᱤᱫᱴᱟᱝ ᱮᱰᱵᱷᱟᱭᱤᱥ ᱤᱧ ᱮᱢᱟ ᱯᱮ ᱠᱟᱱᱟ, ᱥᱟᱡᱮᱥᱚᱱ ᱤᱧ ᱮᱢᱟ ᱯᱮ ᱠᱟᱱᱟ, ᱭᱟ ᱯᱷᱤᱨ ᱪᱮᱛᱟᱵᱚᱱᱤ, ᱟᱯᱮ ᱡᱟᱦᱟᱱᱟᱜ ᱜᱮ ᱵᱩᱡᱷᱟᱹᱣ ᱫᱟᱲᱮᱭᱟᱜ ᱯᱮ᱾ ᱚᱸᱰᱮ ᱥᱚᱠ ᱪᱩᱲᱤ ᱥᱚᱠᱛᱚ ᱠᱚ ᱟᱹᱠᱷᱨᱤᱧᱮᱫᱼᱟ ᱛᱟᱦᱮᱱ, ᱦᱮᱸ ᱪᱮ᱾ ᱮᱱᱠᱷᱟᱱ ᱫᱚ ᱚᱱᱟ ᱥᱚᱠᱛᱚ ᱫᱟᱢ ᱠᱟᱜᱼᱟ ᱠᱚ, ᱢᱚᱛᱞᱚᱵ ᱠᱤ 250-300 ᱫᱟᱢ ᱠᱟᱜᱼᱟ ᱠᱚ, ᱵᱟᱹᱠᱤ ᱟᱯᱮ ᱚᱸᱰᱮ ᱠᱚᱢ ᱠᱚᱯᱮ᱾ ᱟᱨ ᱚᱱᱟ ᱪᱮ ᱚᱨᱤᱡᱤᱱᱟᱞ ᱥᱚᱝᱠ ᱵᱟᱭ ᱛᱟᱦᱮᱱᱟ, ᱚᱱᱟ ᱪᱮᱠᱟ ᱟᱯᱮ 80 ᱴᱟᱠᱟ ᱠᱷᱚᱱ 100 ᱨᱩᱯᱤᱭᱟ ᱠᱷᱚᱱ ᱰᱷᱮᱨ ᱟᱞᱚ ᱯᱮ ᱮᱢᱟ ᱠᱚᱣᱟ ᱱᱟᱜ, ᱦᱮᱸ ᱪᱮ᱾ ᱟᱞᱮ ᱫᱚ ᱵᱟᱞᱮ ᱦᱟᱛᱟᱣ ᱞᱟᱜᱼᱟ᱾ ᱦᱮᱭ ᱜᱟᱭᱤᱥ, ᱡᱚᱦᱟᱨ ᱜᱮ ᱡᱚᱛᱚ ᱠᱚ ᱟᱨ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱡᱟᱦᱟᱸ ᱞᱮᱠᱟ ᱟᱯᱮ ᱵᱟᱰᱟᱭ ᱯᱮ, ᱤᱧ ᱦᱮᱱᱟᱹᱧᱟ ᱵᱷᱩᱵᱽᱱᱮᱥᱚᱨ ᱨᱮ ᱟᱨ ᱱᱚᱰᱮ ᱛᱟᱦᱮᱱᱟᱭ ᱤᱧᱤᱡ ᱦᱩᱰᱤᱧᱤᱡ ᱢᱤᱥᱨᱟ, ᱠᱟᱡᱤᱱ ᱛᱤᱧ᱾ ᱟᱨ ᱵᱟᱰᱟᱭ ᱯᱮ, ᱛᱮᱦᱮᱧ ᱫᱚ ᱠᱟᱱᱟ ᱯᱚᱠᱷᱟᱲᱚ ᱫᱤᱵᱚᱥ, ᱚᱱᱟ ᱪᱤᱠᱟᱹ ᱟᱞᱮ ᱤᱥᱤᱱ ᱞᱟᱹᱜᱤᱫ ᱞᱮ ᱛᱮᱦᱮᱧ ᱫᱚ ᱯᱚᱠᱷᱟᱲᱚ᱾ ᱛᱚ ᱪᱮᱫ ᱞᱮᱠᱟᱱᱟᱜ ᱛᱮᱦᱮᱧ ᱟᱞᱮᱭᱟᱜ ᱫᱤᱱ ᱛᱟᱦᱮᱱ ᱠᱟᱱᱟ, ᱪᱚᱞᱚ ᱧᱮᱞ ᱞᱮᱜᱮ ᱵᱚᱱ᱾ ᱟᱞᱮ ᱫᱚ ᱡᱚᱜ ᱵᱟᱲᱟᱭᱮᱫᱼᱟ ᱞᱮ᱾ ᱛᱚ ᱱᱚᱜᱼᱚᱭ ᱛᱟᱨᱟ ᱛᱮᱦᱮᱧ ᱫᱚ ᱫᱟᱹᱦᱤ ᱯᱚᱠᱷᱟᱲᱚ ᱤᱥᱤᱱ ᱟᱠᱟᱫᱼᱟ ᱞᱤᱧ᱾ ᱮᱠᱪᱩᱭᱮᱞᱤ ᱛᱮᱦᱮᱧ ᱫᱚ 20th March ᱠᱟᱱᱟ, ᱮᱱᱠᱷᱟᱱ ᱛᱮᱦᱮᱧ ᱫᱚ ᱫᱟᱹᱦᱤ ᱯᱚᱠᱷᱟᱲᱚ ᱰᱮ ᱢᱟᱱᱟᱣ ᱟᱠᱚ, ᱫᱤᱵᱚᱥ ᱢᱟᱱᱟᱣ ᱟᱠᱚ ᱩᱲᱤᱥᱥᱟ ᱨᱮ᱾ ᱛᱚ ᱯᱷᱮᱨ ᱚᱱᱟᱜᱮ ᱤᱥᱤᱱ ᱟᱠᱟᱫᱼᱟᱭ᱾ ᱟᱨ ᱚᱱᱟ ᱫᱚ ᱮᱠᱪᱩᱭᱮᱞᱤ ᱪᱮᱫ ᱵᱟᱥᱠᱮ ᱫᱟᱠᱟ ᱜᱮ ᱠᱟᱱᱟ᱾ ᱛᱚ ᱵᱟᱥᱠᱮ ᱫᱟᱠᱟ ᱨᱮ ᱪᱷᱚᱠᱟ ᱞᱟᱜᱟᱣ ᱟᱠᱚ, ᱠᱟᱹᱲᱤ ᱯᱟᱛᱟ, ᱥᱟᱨᱥᱚ, ᱢᱟᱹᱨᱤᱪ, ᱡᱚ ᱵᱷᱤ᱾ ᱟᱨ ᱤᱱᱟᱹ ᱛᱟᱨᱯᱚᱨᱮ ᱫᱟᱹᱦᱤ ᱱᱤᱝᱠᱟᱹ ᱯᱷᱮᱴᱟᱣ ᱠᱟᱛᱮ ᱠᱚ ᱢᱮᱥᱟᱦᱟᱜᱼᱟ᱾ ᱛᱚ ᱚᱱᱟᱜᱮ ᱛᱮᱦᱮᱧ ᱧᱮᱞᱮ ᱠᱟᱹᱱᱟᱹᱧ᱾ ᱟᱨ ᱛᱮᱦᱮᱧ ᱫᱚ ᱴᱮᱥᱴ ᱵᱤᱰᱟᱹᱣ ᱟᱹᱧ ᱫᱟᱹᱦᱤ ᱯᱚᱠᱷᱟᱲᱚ, ᱴᱷᱤᱠ ᱜᱮᱭᱟ᱾ ᱟᱨ ᱠᱩᱥᱤᱭᱟᱜ ᱠᱷᱟᱱ ᱟᱯᱮ ᱥᱟᱶ ᱨᱮᱥᱤᱯᱤ ᱥᱮᱭᱟᱨ ᱟᱹᱧ ᱱᱟᱦᱟᱜ ᱡᱟᱢᱥᱮᱫᱽᱯᱩᱨ ᱨᱩᱣᱟᱹᱲ ᱠᱟᱛᱮ᱾ ତ ଆଜି ଆମେ ରୋଷେଇ କରିଥିଲା ଦହି ପଖାଳ। ᱟᱫᱚ ᱫᱟᱹᱦᱤ ᱯᱚᱠᱷᱟᱲ ᱤᱥᱤᱱ ᱞᱟᱜᱼᱟ ᱞᱤᱧ ᱛᱟᱦᱮᱸᱫ, ᱪᱤᱠᱟᱹ ᱛᱮ ᱠᱟᱱᱟ ᱦᱤᱞᱳᱜ ᱫᱟᱹᱦᱤ ᱯᱚᱠᱷᱟᱲ ᱰᱮ ᱛᱟᱦᱮᱸ ᱞᱮᱱᱟ 20 ᱢᱟᱨᱪ ᱠᱚ, ᱛᱚ ᱚᱱᱟ ᱞᱟᱹᱜᱤᱫ ᱤᱥᱤᱱ ᱞᱟᱜᱼᱟ ᱞᱤᱧ ᱵᱟᱱᱟ ᱦᱚᱲ ᱛᱮ, ᱢᱚᱛᱞᱚᱵ ᱦᱟᱸ ᱵᱟᱱᱟ ᱦᱚᱲ ᱛᱮᱜᱮ᱾ ᱛᱚ ᱰᱮ 10 ᱦᱤᱞᱳᱜ ᱫᱚ ᱛᱟᱦᱮᱸ ᱠᱟᱱᱟ 21 ᱢᱟᱨᱪ, ᱟᱨ ᱚᱱᱟ ᱦᱤᱞᱳᱜ ᱛᱟᱦᱮᱸ ᱠᱟᱱᱟ ᱵᱷᱩᱵᱽᱱᱮᱥᱚᱨ ᱨᱮᱭᱟᱜ ᱵᱟᱦᱟ, ᱟᱨ ᱤᱧ ᱫᱚ ᱚᱱᱟ ᱞᱟᱹᱜᱤᱫ ᱜᱮ ᱪᱟᱞᱟᱣ ᱞᱮᱱᱟᱹᱧ ᱛᱟᱦᱮᱸᱫ ᱠᱤ ᱵᱷᱩᱵᱽᱱᱮᱥᱚᱨ ᱨᱮ ᱵᱟᱦᱟᱧ ᱧᱮᱞ ᱟᱹᱜᱩᱭ ᱢᱟ᱾ ᱛᱚ ᱯᱷᱟᱭᱱᱟᱞᱤ ᱚᱱᱟ ᱫᱤᱱ ᱦᱮᱡ ᱮᱱᱟ, ᱚᱸᱰᱮ ᱟᱞᱮ ᱵᱟᱦᱟ ᱧᱮᱞ ᱠᱮᱜᱼᱟᱹᱧ ᱚᱸᱰᱮ, ᱟᱨ ᱚᱱᱟ ᱦᱚᱸ ᱟᱹᱰᱤ ᱨᱟᱹᱥᱠᱟᱹ ᱜᱮ ᱵᱩᱡᱷᱟᱹᱣ ᱠᱮᱜᱼᱟᱹᱧ᱾ ᱤᱧ ᱨᱮᱱ ᱥᱟᱵᱥᱠᱨᱟᱭᱵᱟᱨ ᱥᱟᱶ ᱠᱚ ᱧᱟᱯᱟᱢ ᱮᱱᱟᱹᱧ, ᱟᱨ that day was also my best day, ᱴᱷᱤᱠ ᱜᱮᱭᱟ᱾ ᱮᱱᱠᱷᱟᱱ ᱫᱚ ᱟᱨᱦᱚᱸ ᱟᱹᱰᱤ ᱦᱚᱲ ᱢᱮᱱᱮᱫ ᱯᱮ ᱛᱟᱦᱮᱸᱫ ᱠᱤ ᱫᱤᱫᱤ ᱟᱢ ᱫᱚ ᱵᱟᱢ ᱮᱱᱮᱡ ᱞᱟᱜᱼᱟ ᱵᱟᱦᱟ ᱨᱮ, ᱛᱚ ᱟᱨᱮ ᱛᱤᱱᱟᱹᱜ ᱥᱚᱠᱛᱚ ᱮᱱᱮᱡ ᱟᱠᱟᱫᱟᱹᱧ, ᱞᱮᱠᱤᱱ ᱚᱠᱚᱭ ᱦᱚᱸ ᱵᱷᱤᱰᱤᱭᱳ ᱥᱩᱴ ᱞᱟᱹᱜᱤᱫ ᱵᱟᱠᱚ ᱛᱟᱦᱮᱸ ᱞᱮᱱᱟ ᱛᱟᱦᱮᱸᱫ᱾ ᱛᱚ ᱢᱤᱫᱴᱟᱝ ᱠᱟᱡᱤᱱ ᱜᱮ ᱢᱮᱛᱟᱫᱤᱧ ᱛᱟᱦᱮᱸᱫ ᱥᱩᱴ ᱧᱚᱜ ᱢᱮ ᱟᱞᱮ, ᱛᱚ ᱛᱷᱚᱲᱟ ᱥᱟ ᱥᱩᱴ ᱟᱠᱟᱫ ᱟᱭ, ᱛᱚ ᱯᱞᱤᱡᱽ ᱚᱱᱟ ᱠᱞᱤᱯ ᱧᱮᱞ ᱯᱮ᱾ ᱛᱚ ᱱᱤᱛᱚᱝ ᱫᱚ ᱠᱟᱱᱟ ᱥᱮᱛᱟᱜ ᱵᱮᱲᱟ ᱟᱨ ᱤᱧ ᱟᱨ ᱤᱧᱤᱡ ᱠᱟᱡᱤᱱ ᱪᱟᱞᱟᱜ ᱠᱟᱱᱟᱞᱤᱧ ᱢᱟᱨᱠᱮᱴ ᱥᱮᱫ, ᱪᱤᱠᱟᱹ ᱛᱮᱠᱤ ᱛᱮᱦᱮᱧ ᱵᱷᱟᱹᱵᱤᱭᱮᱫᱼᱟ ᱞᱤᱧ ᱡᱤᱞ ᱞᱤᱧ ᱤᱥᱤᱱᱟ᱾ ᱛᱚ ᱡᱤᱞ ᱠᱤᱨᱤᱧ ᱞᱤᱧ ᱪᱟᱞᱟᱜ ᱠᱟᱱᱟ᱾ ᱟᱪᱪᱷᱟ, ᱚᱠᱚᱭ ᱞᱟᱹᱭ ᱫᱟᱲᱮᱭᱟᱜᱼᱟ ᱠᱤ ᱵᱷᱩᱵᱽᱱᱮᱥᱚᱨ ᱨᱮ ᱱᱚᱝᱠᱟᱱᱟᱜ ᱦᱚᱨ ᱚᱠᱟᱨᱮ ᱧᱟᱢᱚᱜᱼᱟ? ᱵᱟᱛᱟ, ᱟᱹᱛᱩ ᱫᱤᱥᱚᱢ ᱞᱮᱠᱟ ᱤᱧ ᱵᱩᱡᱷᱟᱹᱣᱮᱫᱼᱟ, ᱚᱠᱟ ᱡᱚᱝᱜᱚᱞ ᱡᱷᱟᱲᱤ ᱠᱚᱛᱮ ᱤᱫᱤᱧ ᱠᱟᱱᱟ ᱤᱧ ᱫᱚ᱾ ᱥᱟᱹᱪᱤ ᱜᱮ᱾ ᱚᱱᱮ ᱚᱸᱰᱮ ᱦᱩᱰᱤᱧ ᱦᱩᱰᱤᱧᱟᱜ ᱵᱷᱩᱜᱟᱹᱜ ᱦᱮᱱᱟᱜᱼᱟ, ᱚᱱᱠᱟᱛᱮ ᱵᱚᱞᱚ ᱦᱚᱪᱚᱧ ᱞᱟᱹᱜᱤᱫ ᱤᱧ ᱫᱚ ᱱᱟᱯᱮ ᱟᱴᱠᱟᱣ ᱦᱚᱪᱚ ᱠᱤᱧᱟᱭ᱾ ᱤᱧ ᱫᱚ ᱵᱟᱹᱧ ᱥᱟᱦᱟᱣᱟ ᱚᱸᱰᱮ ᱫᱚ᱾ मैं फंस गई। ᱟᱨ ᱵᱟᱰᱟᱭ ᱯᱮ, ᱛᱮᱦᱮᱧ ᱪᱮᱫ ᱠᱟᱱᱟ? 21 ᱢᱟᱨᱪ, 21 ᱢᱟᱨᱪ ᱠᱟᱱᱟ᱾ ᱟᱨ ᱢᱮᱱᱮᱫᱼᱟ ᱠᱚ ᱠᱤ ᱛᱮᱦᱮᱧ ᱫᱚ ᱵᱟᱦᱟ ᱠᱟᱱᱟ ᱱᱟᱦᱟᱜ ᱱᱚᱰᱮ, ᱦᱮᱸ ᱪᱮ? ᱡᱟᱨᱯᱟ ᱡᱟᱦᱮᱨ ᱨᱮ ᱱᱟᱦᱟᱜ ᱵᱟᱦᱟ ᱦᱩᱭᱩᱜᱼᱟ, ᱫᱤᱥᱚᱢ ᱵᱟᱦᱟ ᱦᱩᱭᱩᱜᱼᱟ᱾ ᱵᱟᱹᱠᱤ ᱠᱳᱵᱷᱤᱰ ᱠᱷᱟᱹᱛᱤᱨ ᱛᱮ ᱯᱟᱛᱟ ᱱᱟᱦᱤ ᱦᱩᱭᱩᱜᱼᱟ ᱪᱮ ᱱᱟ ᱵᱟᱝᱟ᱾ ᱟᱨ ᱟᱹᱞᱤᱧ ᱥᱮ ᱨᱩᱢ ᱠᱷᱚᱡ ᱵᱟᱰᱟᱭ 2 ᱠᱤᱞᱳᱢᱤᱴᱟᱨ ᱜᱟᱱ ᱵᱟᱦᱨᱮ ᱚᱰᱚᱠᱚᱜ ᱠᱟᱱᱟᱞᱤᱧ, ᱚᱸᱰᱮ ᱦᱮᱱᱟᱜᱼᱟ ᱢᱟᱨᱠᱮᱴ᱾ ᱟᱨ ᱫᱤᱱ ᱜᱮ ᱤᱧ ᱫᱚ ᱡᱚᱠᱷᱚᱱ ᱦᱮᱡ ᱟᱠᱟᱱᱟᱹᱧ ᱥᱮ ᱵᱷᱩᱵᱽᱱᱮᱥᱚᱨ, ᱫᱤᱱ ᱜᱮ ᱛᱟᱲᱟᱢ ᱦᱚᱪᱚ ᱟᱠᱟᱫᱤᱧᱟᱭ, ᱫᱤᱱ ᱜᱮ ᱛᱟᱲᱟᱢ ᱦᱚᱪᱚ ᱟᱠᱟᱫᱤᱧᱟᱭ᱾ ᱢᱟᱱᱮ ᱥᱚᱪ ᱜᱮ ᱤᱧ ᱫᱚ ᱯᱟᱛᱞᱤ ᱪᱟᱵᱟ ᱦᱚᱪᱚ ᱠᱮᱫᱼᱟ ᱦᱟᱸᱜ᱾ ᱢᱮᱛᱟᱹᱧ ᱠᱤ ᱪᱚᱞᱚ ᱱᱟ ᱩᱵᱟᱨ ᱚᱴᱳ ᱠᱚᱨᱟᱣ ᱟᱞᱟᱝ, ᱞᱮᱠᱤᱱ ᱱᱟᱦᱤ, ᱟᱢ ᱛᱟᱲᱟᱢ ᱢᱮ, ᱛᱟᱲᱟᱢ ᱢᱮ, ᱛᱟᱲᱟᱢ ᱢᱮ᱾ ᱵᱷᱟᱭ, ᱤᱧ ᱤᱱᱟᱹ ᱥᱩᱠᱷᱮ ᱫᱤ ᱥᱠᱩᱴᱤ ᱛᱮᱜᱮ ᱫᱟᱬᱟᱱᱟᱹᱧ, ᱟᱨ ᱱᱚᱰᱮ ᱫᱚ ᱛᱟᱲᱟᱢ ᱦᱚᱪᱚ ᱟᱠᱟᱫᱤᱧᱟᱭ ᱤᱧ ᱫᱚ᱾ ᱯᱷᱟᱭᱱᱟᱞᱤ ᱪᱚᱞᱚ ᱤᱧ ᱞᱟᱹᱭ ᱟᱯᱮᱭᱟᱹᱧ ᱠᱤ ᱤᱧᱟᱹᱜ ᱵᱷᱩᱵᱽᱱᱮᱥᱚᱨ ᱨᱮ ᱮᱠᱥᱯᱤᱨᱤᱭᱮᱱᱥ ᱪᱮᱫ ᱞᱮᱠᱟ ᱛᱟᱦᱮᱸ ᱞᱮᱱᱟ ᱛᱟᱦᱮᱸᱫ᱾ ᱛᱚ ᱤᱧᱟᱹᱜ ᱮᱠᱥᱯᱤᱨᱤᱭᱮᱱᱥ ᱫᱚ ᱟᱹᱰᱤ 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 ᱵᱮᱥ, ᱟᱹᱰᱤ ᱱᱟᱯᱟᱭ ᱛᱟᱦᱮᱸ ᱞᱮᱱᱟ ᱛᱟᱦᱮᱸᱫ᱾ ᱟᱨ ᱤᱧ ᱥᱟᱹᱨᱤᱧ ᱞᱟᱹᱭ ᱟᱯᱮᱭᱟ, ᱛᱚ ᱵᱷᱩᱵᱽᱱᱮᱥᱚᱨ ᱥᱮᱦᱮᱨ ᱤᱧ ᱟᱹᱰᱤ ᱠᱩᱥᱤᱭᱟᱫ ᱟᱹᱧ, ᱟᱹᱰᱤ ᱠᱩᱥᱤᱭᱟᱫ ᱟᱹᱧ᱾ ᱡᱟᱦᱟᱸ ᱞᱮᱠᱟ ᱢᱟᱲᱟᱝᱟᱜ ᱵᱞᱚᱜᱥ ᱠᱚᱨᱮ ᱦᱚᱸ ᱯᱮ ᱧᱮᱞ ᱠᱮᱜᱼᱟ ᱠᱤ I am in just love with that city, ᱦᱮᱸ ᱪᱮ? ᱛᱚ ᱚᱱᱟ ᱦᱚᱸ ᱠᱟᱨᱚᱱ ᱟᱹᱰᱤ ᱰᱷᱮᱨ ᱦᱮᱱᱟᱜᱼᱟ, ᱴᱷᱤᱠ ᱜᱮᱭᱟ᱾ ᱛᱚ ᱡᱚᱛᱚ ᱠᱷᱚᱱᱟᱜ ᱢᱟᱨᱟᱝ ᱠᱟᱨᱚᱱ ᱱᱤᱭᱟᱹ ᱛᱟᱦᱮᱸ ᱞᱮᱱᱟ ᱪᱮ ᱛᱟᱦᱮᱸᱫ ᱠᱤ ᱣᱳ ᱥᱢᱟᱨᱴ ᱥᱤᱴᱤ ᱠᱟᱱᱟ, ᱴᱷᱤᱠ ᱜᱮᱭᱟ᱾ ᱟᱨ ᱵᱟᱰᱟᱭ ᱯᱮ ᱚᱸᱰᱮ ᱢᱚᱛᱞᱚᱵ ᱦᱚᱲ ᱥᱮ ᱠᱤᱥᱤ ᱠᱚ ᱠᱤᱥᱤ ᱥᱮ ᱢᱚᱛᱞᱚᱵ ᱜᱮ ᱵᱟᱹᱱᱩᱜᱼᱟ ᱛᱟᱠᱚ, ᱴᱷᱤᱠ ᱜᱮᱭᱟ᱾ ᱡᱚᱛᱚ ᱦᱚᱲ ᱟᱯᱱᱟ ᱟᱯᱱᱟ ᱠᱟᱹᱢᱤ ᱨᱮᱜᱮ ᱛᱟᱦᱮᱱᱟᱠᱚ, ᱴᱷᱤᱠ ᱜᱮᱭᱟ᱾ ᱚᱸᱰᱮ ᱟᱹᱰᱤ ᱰᱷᱮᱨ ᱤᱱᱥᱴᱤᱴᱤᱭᱩᱴ ᱠᱚ ᱦᱮᱱᱟᱜᱼᱟ ᱯᱟᱲᱦᱟᱜ ᱞᱟᱹᱜᱤᱫ, ᱱᱚᱠᱨᱤ ᱞᱟᱹᱜᱤᱫ, ᱡᱚᱵ ᱞᱟᱹᱜᱤᱫ ᱛᱟᱦᱮᱸ ᱞᱮᱱᱟ ᱛᱟᱦᱮᱸᱫ, ᱦᱮᱸ ᱪᱮ᱾ ᱢᱚᱛᱞᱚᱵ ᱤᱱᱟᱹ ᱰᱷᱮᱨ ᱤᱧᱡᱤᱱᱤᱭᱟᱨᱤᱝ ᱠᱚᱞᱮᱡᱽ ᱦᱮᱱᱟᱜᱼᱟ, ᱦᱮᱸ ᱪᱮ᱾ ᱟᱨ ᱚᱱᱟ ᱥᱩᱨ ᱨᱮᱜᱮ IT company ᱦᱚᱸ ᱦᱮᱱᱟᱜᱼᱟ᱾ ᱮᱱᱠᱷᱟᱱ ᱫᱚ ᱢᱟᱱᱮ ᱠᱤ ᱟᱢ ᱤᱧᱡᱤᱱᱤᱭᱟᱨᱤᱝ ᱮᱢ ᱠᱚᱢᱯᱞᱤᱴ ᱠᱮᱭᱟ, ᱤᱥᱠᱮ ᱵᱟᱫ ᱰᱟᱭᱨᱮᱠᱴ ᱟᱢ ᱚᱸᱰᱮ ᱢᱚᱛᱞᱚᱵ ᱚᱱᱟ ᱥᱚᱯᱷᱴᱣᱮᱭᱟᱨ ᱠᱳᱢᱯᱟᱱᱤ ᱨᱮᱜᱮ ᱡᱚᱵ ᱧᱟᱢ ᱜᱚᱫᱟᱢ, ᱤᱱᱠᱟᱹ ᱛᱟᱦᱮᱸ ᱞᱮᱱᱟ ᱛᱟᱦᱮᱸᱫ, ᱦᱮᱸ ᱪᱮ᱾ ᱟᱨ ᱤᱱᱟᱹ ᱰᱷᱮᱨ ᱥᱚᱯᱷᱴᱣᱮᱭᱟᱨ ᱠᱳᱢᱯᱟᱱᱤ ᱛᱟᱦᱮᱸ ᱞᱮᱱᱟ ᱪᱮ, ᱛᱚ ᱯᱷᱤᱨ ᱤᱧ ᱩᱭᱦᱟᱹᱨ ᱤᱧ ᱠᱤ ᱦᱟᱭ, ᱛᱚ ᱯᱷᱤᱨ ᱤᱛᱱᱮ ᱥᱟᱨᱮ ᱤᱧᱡᱤᱱᱤᱭᱟᱨᱥ ᱵᱮᱨᱳᱡᱽᱜᱟᱨ ᱠᱭᱩᱸ ᱵᱮᱴᱷᱮ ᱦᱮᱸ? ᱥᱚᱨᱤ, ᱱᱳ ᱚᱯᱷᱮᱱᱥ᱾ ᱟᱨ ᱚᱸᱰᱮ ᱪᱮ ᱡᱟᱹᱥᱛᱤ ᱥᱴᱩᱰᱮᱱᱴᱥ ᱠᱚᱜᱮ ᱦᱮᱱᱟᱜ ᱠᱚᱣᱟ, ᱟᱨ ᱡᱟᱦᱟᱸᱭ ᱱᱤᱭᱩ ᱨᱤᱠᱨᱩᱴᱤᱡᱽ ᱦᱮᱱᱟᱜ ᱠᱚᱣᱟ ᱥᱮ, ᱩᱱᱠᱩ ᱜᱮ ᱰᱷᱮᱨᱤᱧ ᱧᱮᱞ ᱠᱮᱫ ᱠᱚᱣᱟ ᱯᱷᱮᱢᱤᱞᱤᱡᱽ ᱠᱷᱚᱱ ᱢᱟ ᱰᱷᱮᱨ, ᱦᱮᱸ ᱪᱮ᱾ ᱟᱨ ᱡᱚᱛᱚ ᱦᱚᱲ ᱢᱚᱛᱞᱚᱵ ᱟᱯᱱᱮ ᱠᱟᱢ ᱛᱮᱜᱮ ᱠᱟᱢ ᱥᱮ ᱢᱚᱛᱞᱚᱵ ᱫᱚᱦᱚᱭᱟᱠᱚ, ᱭᱟ ᱯᱷᱤᱨ ᱯᱟᱲᱦᱟᱜ ᱜᱤᱫᱽᱨᱟᱹ ᱟᱯᱱᱟ ᱯᱟᱲᱦᱟᱣ ᱥᱮᱜᱮ ᱯᱟᱲᱦᱟᱜ ᱠᱚ ᱫᱚᱦᱚᱭᱟ, ᱴᱷᱤᱠ ᱦᱮ᱾ ᱟᱨ ᱚᱸᱰᱮᱱᱟᱜ ᱱᱟᱭᱤᱴ ᱞᱟᱭᱤᱯᱷ ᱟᱨ ᱪᱮᱫ ᱢᱮᱱᱟᱹᱧ ᱠᱤ ᱮᱠᱫᱚᱢ ᱯᱩᱨᱟᱹ ᱥᱴᱩᱰᱮᱱᱴᱥ ᱧᱮᱞ ᱠᱚᱣᱟᱢ, ᱴᱷᱤᱠ ᱜᱮᱭᱟ᱾ ᱟᱨ ᱩᱱᱠᱩ ᱡᱚᱛᱚ ᱢᱚᱛᱞᱚᱵ ᱪᱤᱞ ᱮᱜᱼᱟ ᱠᱚ ᱟᱠᱚᱨᱮᱱ ᱜᱟᱛᱮ ᱥᱟᱶ, ᱡᱚᱢᱮᱜᱼᱟ ᱠᱚ, ᱧᱩᱭᱮᱜᱼᱟ ᱠᱚ᱾ ᱟᱨ ᱡᱚᱛᱚ ᱠᱷᱚᱱᱟᱜ ᱵᱮᱥ ᱛᱟᱦᱮᱸ ᱞᱮᱱᱟ ᱪᱮ ᱠᱤ ᱛᱤᱱᱟᱹᱜ ᱰᱤᱥᱤᱯᱞᱤᱱᱰ ᱜᱮ ᱛᱟᱦᱮᱸ ᱞᱮᱱᱟ ᱠᱚ, ᱴᱷᱤᱠ ᱜᱮᱭᱟ᱾ ᱥᱚᱠᱛᱚ ᱠᱟᱠᱩ ᱠᱚᱫᱚ ᱵᱟᱝᱟ, ᱮᱠᱫᱚᱢ ᱡᱚᱢᱮᱜᱼᱟ ᱠᱚ, ᱦᱟᱸ, ᱛᱷᱚᱲᱟ ᱥᱢᱟᱭᱤᱞ ᱠᱟᱨ ᱨᱮᱦᱮ ᱦᱮᱸ, ᱜᱟᱞᱢᱟᱨᱟᱣ ᱠᱟᱱᱟ ᱠᱚ, ᱤᱱᱠᱟᱹ, ᱦᱮᱸ ᱪᱮ᱾ ᱮᱱᱠᱷᱟᱱ ᱫᱚ ᱤᱧ ᱩᱭᱦᱟᱹᱨᱟᱹᱧ ᱠᱭᱟ ᱥᱢᱟᱨᱴ ᱦᱮ, ᱦᱮᱸ ᱪᱮ᱾ ᱵᱟᱠᱤ ᱚᱸᱰᱮ ᱪᱟᱞᱟᱣ ᱠᱟᱛᱮ ᱧᱮᱞ ᱠᱮᱜᱼᱟᱹᱧ ᱠᱤ ᱨᱤᱭᱮᱞᱤ ᱱᱚᱣᱟ ᱫᱚ ᱥᱢᱟᱨᱴ ᱥᱤᱴᱤ ᱠᱟᱱᱟ᱾ ᱟᱨ ᱪᱮᱫ ᱞᱟᱹᱜᱤᱫ ᱥᱢᱟᱨᱴ ᱥᱤᱴᱤ ᱢᱮᱱᱟ ᱠᱚ, ᱚᱱᱟ ᱦᱚᱸ ᱤᱧ ᱚᱸᱰᱮ ᱪᱟᱞᱟᱣ ᱠᱟᱛᱮ ᱮᱠᱥᱯᱤᱨᱤᱭᱮᱱᱥ ᱠᱟᱜᱼᱟᱹᱧ, ᱴᱷᱤᱠ ᱜᱮᱭᱟ᱾ ᱪᱤᱠᱟᱹᱛᱮ ᱠᱤ ᱚᱸᱰᱮ ᱡᱟᱭᱜᱟ ᱡᱟᱭᱜᱟ ᱢᱚᱛᱞᱚᱵ ᱵᱟᱥ ᱥᱴᱮᱱᱰ ᱦᱮᱱᱟᱜᱼᱟ, ᱴᱷᱤᱠ ᱜᱮᱭᱟ᱾ ᱤᱥᱠᱮ ᱵᱟᱫ ᱚᱸᱰᱮ ᱴᱚᱭᱞᱮᱴᱥ ᱦᱮᱱᱟᱜᱼᱟ ᱡᱟᱭᱜᱟ ᱡᱟᱭᱜᱟ, ᱰᱨᱤᱝᱠᱤᱝ ᱣᱟᱴᱟᱨ ᱥᱴᱮᱱᱰᱥ ᱢᱮᱱᱟᱜᱼᱟ ᱡᱟᱭᱜᱟ ᱡᱟᱭᱜᱟ᱾ ᱤᱥᱠᱮ ᱵᱟᱫ ᱯᱷᱤᱨ ᱢᱳ ᱵᱟᱥ, ᱳᱠᱮ, ᱛᱚ ᱯᱷᱟᱭᱱᱟᱞᱤ ᱟᱵᱚ ᱦᱤᱡᱩᱜ ᱠᱟᱱᱟ ᱵᱚᱱ ᱢᱳ ᱵᱟᱥ ᱨᱮ᱾ ᱛᱚ ᱢᱳ ᱵᱟᱥ ᱦᱮᱱᱟᱜᱼᱟ, ᱟᱨ ᱢᱳ ᱵᱟᱥ ᱦᱚᱸ ᱟᱹᱰᱤ ᱱᱟᱯᱟᱭ ᱛᱟᱦᱮᱸ ᱞᱮᱱᱟ ᱚᱱᱟ ᱮᱠᱥᱯᱤᱨᱤᱭᱮᱱᱥ, ᱴᱷᱤᱠ ᱜᱮᱭᱟ᱾ ᱢᱳ ᱵᱟᱥ, ᱟᱨ ᱚᱱᱟ ᱦᱚᱸ ᱵᱟᱲᱟᱭ ᱯᱮ ᱪᱮᱫ ᱪᱤᱠᱟ ᱠᱤ ᱢᱳ ᱵᱟᱥ ᱫᱚ ᱦᱟᱢᱮᱥᱟ ᱥᱴᱮᱱᱰ ᱨᱮᱜᱮ ᱛᱤᱸᱜᱩᱱᱟ᱾ ᱟᱜᱟᱨ ᱥᱴᱮᱱᱰ ᱠᱷᱚᱱ ᱛᱷᱚᱲᱟ ᱟᱜᱮ ᱨᱮ ᱟᱢ ᱛᱤ ᱫᱮᱠᱷᱟᱣ ᱠᱟᱛᱮᱢ ᱛᱤᱸᱜᱩ ᱦᱚᱪᱚᱭᱟ ᱪᱮ, ᱮᱱᱠᱷᱟᱱ ᱩᱱᱤ ᱫᱚ ᱵᱟᱭ ᱛᱤᱸᱜᱩᱜᱼᱟ ᱚᱸᱰᱮ ᱫᱚ, ᱦᱮᱸ ᱪᱮ᱾ ᱛᱚ ᱚᱱᱟ ᱟᱹᱰᱤ ᱵᱮᱥ ᱵᱩᱡᱷᱟᱹᱣ ᱠᱮᱜᱼᱟᱹᱧ᱾ ᱟᱨ ᱚᱸᱰᱮ ᱡᱮᱭᱥᱮ ᱠᱤᱢ ᱫᱮᱡᱚᱜᱼᱟ ᱪᱮ, ᱚᱸᱰᱮ ᱜᱮ ᱴᱤᱠᱤᱴ ᱮᱢᱟᱢᱟᱭ, ᱟᱢ ᱚᱸᱰᱮ ᱞᱟᱹᱭᱟᱭ ᱢᱮ ᱚᱠᱟ ᱠᱷᱚᱱ ᱚᱠᱟᱢ ᱪᱟᱞᱟᱜ ᱞᱟᱹᱜᱤᱫ, ᱴᱷᱤᱠ ᱜᱮᱭᱟ᱾ ᱚᱸᱰᱮ ᱞᱟᱹᱭᱟᱢᱟᱭ ᱟᱨ ᱚᱸᱰᱮ ᱟᱢ ᱞᱟᱹᱭᱟᱭ ᱢᱮ ᱩᱱᱤ ᱠᱮ, ᱤᱥᱠᱮ ᱵᱟᱫ ᱯᱷᱤᱨ ᱟᱢ ᱚᱸᱰᱮ ᱫᱮᱡᱚᱜ ᱢᱮ ᱟᱨ ᱩᱱᱤ ᱯᱷᱤᱨ ᱴᱤᱠᱤᱴ ᱠᱟᱴᱟᱣ ᱠᱟᱛᱮ ᱟᱢ ᱠᱮ ᱮᱢᱟᱢᱟᱭ᱾ ᱟᱨ ᱵᱟᱰᱟᱭ ᱯᱮ, ᱚᱸᱰᱮ 5 ᱨᱩᱯᱤᱭᱟ ᱴᱤᱠᱤᱴ ᱦᱚᱸ ᱧᱟᱢᱚᱜᱼᱟ, ᱢᱚᱛᱞᱚᱵ ᱥᱩᱨ ᱨᱮ ᱪᱟᱞᱟᱜ ᱠᱟᱱ ᱠᱷᱟᱱ ᱫᱚ, ᱢᱚᱛᱞᱚᱵ ᱞᱟᱜᱽᱵᱷᱟᱜᱽ 3 ᱠᱤᱞᱳᱢᱤᱴᱟᱨ ᱮᱢ ᱪᱟᱞᱟᱜ ᱠᱟᱱ ᱠᱷᱟᱱ ᱫᱚ 5 ᱴᱟᱠᱟ ᱦᱟᱛᱟᱣᱟᱭ᱾ ᱦᱳᱭ, ᱚᱸᱰᱮ ᱪᱮ ᱳᱞᱟ ᱟᱨ ᱩᱵᱮᱨ ᱦᱚᱸ ᱧᱟᱢᱚᱜ ᱜᱮᱭᱟ᱾ ᱟᱢ ᱚᱸᱰᱮ ᱜᱮ ᱛᱤᱸᱜᱩ ᱠᱚᱜ ᱢᱮ, ᱟᱢ ᱴᱷᱮᱱ ᱦᱤᱡᱩᱜᱼᱟ ᱜᱟᱹᱰᱤ, ᱚᱸᱰᱮ ᱫᱮᱡ ᱢᱮ ᱟᱨ ᱰᱮᱥᱴᱤᱱᱤ ᱢᱟ ᱟᱢ ᱞᱟᱹᱭ ᱠᱟᱜ ᱜᱮᱭᱟᱢ, ᱚᱸᱰᱮ ᱰᱟᱭᱨᱮᱠᱴ ᱟᱢ ᱠᱮ ᱤᱫᱤ ᱦᱚᱴᱚ ᱠᱟᱢᱟᱭ᱾ ᱛᱚ ᱚᱱᱟ ᱦᱚᱸ ᱟᱹᱰᱤ ᱵᱮᱥ ᱛᱟᱦᱮᱸ ᱞᱮᱱᱟ ᱛᱟᱦᱮᱸᱫ ᱚᱸᱰᱮᱱᱟᱜ᱾ ᱢᱟᱱᱮ ᱚᱸᱰᱮᱱᱟᱜ ᱡᱚᱛᱚ ᱠᱷᱚᱱᱟᱜ ᱵᱮᱥ ᱯᱟᱨᱴ ᱪᱮᱫ ᱵᱩᱡᱷᱟᱹᱣ ᱠᱤᱧ ᱠᱤ ᱚᱸᱰᱮ ᱡᱚᱛᱚ ᱦᱚᱲ ᱦᱤᱱᱫᱤ ᱵᱩᱡᱷᱟᱹᱜ ᱟᱠᱚ᱾ ᱛᱟᱦᱮᱸ ᱞᱮᱱᱟ ᱤᱧᱟᱹᱜ ᱵᱷᱩᱵᱽᱱᱮᱥᱚᱨ ᱨᱮ ᱮᱠᱥᱯᱤᱨᱤᱭᱮᱱᱥ, ᱟᱨ ᱤᱧ ᱟᱹᱰᱤ ᱱᱟᱯᱟᱭᱤᱧ ᱠᱩᱥᱤᱭᱟᱫᱼᱟ ᱚᱱᱟ ᱥᱮᱦᱮᱨ, ᱟᱨ ᱦᱳᱯ ᱥᱳ ᱠᱤ ᱤᱧ ᱟᱨᱦᱚᱸ ᱫᱚᱦᱲᱟᱧ ᱪᱟᱞᱟᱜ ᱢᱟ ᱵᱷᱩᱵᱽᱱᱮᱥᱚᱨ᱾ ᱟᱨ ᱟᱹᱰᱤ ᱦᱚᱲᱟᱜ ᱠᱚᱢᱯᱞᱮᱱ ᱛᱟᱦᱮᱸ ᱞᱮᱱᱟ ᱠᱤ ᱛᱟᱦᱮᱸᱫ ᱠᱤ ᱫᱤᱫᱤ ᱟᱢ ᱵᱷᱩᱵᱽᱱᱮᱥᱚᱨ ᱮᱢ ᱦᱮᱡ ᱮᱱᱟ, ᱪᱮᱫ ᱞᱟᱹᱜᱤᱫ ᱵᱟᱢ ᱞᱟᱹᱭᱟᱫ ᱞᱮᱭᱟ, ᱪᱮ ᱯᱩᱨᱤᱢ ᱦᱮᱡ ᱞᱮᱱᱟ, ᱪᱮᱫ ᱞᱟᱹᱜᱤᱫ ᱵᱟᱢ ᱞᱟᱹᱭᱟᱫ ᱞᱮᱭᱟ? ᱛᱚ ᱯᱞᱤᱡ ᱥᱚᱨᱤ, ᱚᱱᱟ ᱞᱟᱹᱜᱤᱫ ᱡᱚᱛᱚ ᱦᱚᱲ ᱠᱷᱚᱱ ᱤᱠᱟᱹᱧ ᱠᱷᱚᱡᱚᱜ ᱠᱟᱱᱟ᱾ ᱟᱨ ᱵᱟᱝ ᱞᱟᱹᱭ ᱨᱮᱭᱟᱜ ᱫᱚ ᱠᱟᱨᱚᱱ ᱱᱤᱭᱟᱹ ᱛᱟᱦᱮᱸ ᱞᱮᱱᱟ ᱛᱟᱦᱮᱸᱫ ᱠᱤ ᱠᱳᱵᱷᱤᱰ ᱦᱚᱸ ᱪᱟᱞᱟᱜ ᱠᱟᱱᱟ ᱛᱟᱦᱮᱸᱫ, ᱛᱚ ᱤᱧ ᱵᱟᱹᱧ ᱧᱟᱢ ᱠᱟᱱᱟ ᱛᱟᱦᱮᱸᱫ ᱠᱤ ᱛᱷᱚᱲᱟ ᱥᱟ ᱦᱚᱸ ᱯᱮᱱᱤᱠᱚᱜ ᱢᱟᱯᱮ᱾ ᱛᱚ ᱱᱮᱠᱥᱴ ᱴᱟᱭᱤᱢ ᱠᱳᱵᱷᱤᱰ ᱠᱚ ᱪᱟᱵᱟ ᱞᱮᱱ ᱜᱮ ᱵᱮᱥ ᱞᱮᱠᱟ, ᱤᱥᱠᱮ ᱵᱟᱫ ᱫᱚ ᱚᱯᱷᱤᱥᱤᱭᱟᱞᱤ ᱟᱯᱮ ᱞᱟᱹᱭ ᱟᱯᱮᱭᱟᱹᱧ ᱦᱟᱸᱜ ᱰᱮᱴᱥ ᱠᱚ ᱠᱤ ᱤᱧ ᱚᱠᱟ ᱦᱤᱞᱳᱜ ᱵᱷᱩᱵᱽᱱᱮᱥᱚᱨ ᱤᱧ ᱪᱟᱞᱟᱜ ᱠᱟᱱᱟ, ᱛᱤᱱᱟᱹᱜ ᱫᱤᱱ ᱞᱟᱹᱜᱤᱫ ᱤᱧ ᱛᱟᱦᱮᱱ ᱠᱟᱱᱟ, ᱟᱨ ᱰᱮᱯᱷᱤᱱᱮᱴᱞᱤ ᱟᱯᱮ ᱡᱚᱛᱚ ᱦᱚᱲ ᱥᱟᱶ ᱤᱧ ᱧᱟᱯᱟᱢ ᱦᱚᱸᱧ ᱧᱟᱯᱟᱢᱟ ᱱᱟᱦᱟᱜ᱾ ᱛᱚ ᱪᱚᱞᱚ, ᱛᱮᱦᱮᱧᱟᱜ ᱵᱞᱚᱜ ᱫᱚ ᱱᱤᱱᱟᱹᱜ ᱜᱮ ᱛᱟᱦᱮᱸ ᱞᱮᱱᱟ᱾ ᱟᱥᱟᱧ ᱟᱯᱮ ᱠᱩᱥᱤᱭᱟᱫᱼᱟ ᱯᱮ, ᱟᱨ ᱱᱚᱝᱠᱟᱱᱟᱜ ᱵᱞᱚᱜ ᱧᱮᱞ ᱞᱟᱹᱜᱤᱫ ᱟᱯᱮ ᱤᱧᱟᱹᱜ ᱱᱚᱣᱟ ᱪᱮᱱᱮᱞ ᱥᱟᱵᱥᱠᱨᱟᱭᱤᱵ ᱫᱟᱲᱮᱭᱟᱜᱼᱟ ᱯᱮ᱾ ᱟᱨ ᱦᱳᱭ, ᱡᱩᱫᱤ ᱟᱯᱮ ᱤᱧ ᱠᱮ ᱤᱱᱥᱴᱟᱜᱨᱟᱢ ᱨᱮ ᱵᱟᱯᱮ ᱯᱷᱚᱞᱳᱤᱧ ᱠᱟᱱᱟ ᱥᱮ, ᱮᱱᱠᱷᱟᱱ ᱟᱹᱰᱤ ᱢᱟᱲᱟᱝ ᱯᱮ ᱵᱷᱩᱞᱮᱜᱼᱟ᱾ ᱪᱚᱞᱚ, ᱛᱮᱦᱮᱧ ᱜᱮ ᱟᱯᱮ ᱤᱱᱥᱴᱟᱜᱨᱟᱢ ᱨᱮ ᱯᱷᱚᱞᱳᱤᱧ ᱯᱮ᱾ ᱢᱟ ᱛᱚᱵᱮ, ᱛᱮᱦᱮᱧ ᱫᱚ ᱱᱤᱱᱟᱹᱜ ᱜᱮ᱾ ᱡᱚᱦᱟᱨ ᱜᱮ᱾